ᱥᱴᱮᱱᱰᱟᱨᱰᱟᱭᱡᱮᱥᱚᱱ᱾ ᱟᱫᱚ ᱱᱚᱜᱼᱚ ᱱᱚᱣᱟ ᱥᱴᱮᱱᱰᱟᱨᱰᱟᱭᱡᱮᱥᱚᱱ ᱠᱟᱛᱷᱟ ᱥᱟᱱᱛᱟᱲᱤ ᱛᱮ ᱨᱚᱲ ᱞᱮᱠᱷᱟᱱ ᱫᱚ, ᱥᱴᱮᱱᱰᱟᱨᱰ ᱯᱟᱹᱨᱥᱤ ᱫᱚ ᱟᱹᱰᱤ ᱟᱭᱢᱟ ᱞᱮᱠᱟᱛᱮ ᱥᱟᱱᱛᱟᱲᱤ ᱛᱮ ᱨᱚᱲᱚᱜᱚᱜ ᱠᱟᱱᱟ᱾ ᱟᱫᱚᱢ ᱠᱚᱫᱚ ᱠᱚ ᱞᱟᱹᱭᱮᱫ ᱛᱟᱵᱚᱱᱟ ᱞᱮᱠᱢᱟᱱ ᱯᱟᱹᱨᱥᱤ, ᱚᱠᱟ ᱠᱚᱨᱮ ᱫᱚ ᱢᱟᱹᱱᱟᱱ ᱯᱟᱹᱨᱥᱤ, ᱟᱨ ᱚᱠᱟ ᱠᱚᱨᱮ ᱫᱚ ᱥᱟᱡᱷᱟ ᱯᱟᱹᱨᱥᱤ, ᱱᱚᱝᱠᱟᱱ ᱟᱹᱰᱤ ᱟᱭᱢᱟ ᱟᱹᱲᱟᱹ ᱵᱮᱣᱦᱟᱨᱚᱜ ᱠᱟᱱᱟ᱾ ᱢᱟᱱᱚᱛᱟᱱ ᱵᱟᱥᱠᱮ ᱜᱚᱢᱠᱮ, ᱟᱫᱚ ᱟᱵᱚ ᱦᱚᱲ ᱦᱚᱯᱚᱱᱟᱜ ᱡᱟᱦᱟᱸ ᱨᱚᱲ ᱨᱮᱱᱟᱜ ᱡᱟᱦᱟᱸ ᱦᱮᱣᱟ, ᱡᱟᱦᱟᱸ ᱞᱮᱠᱟ ᱵᱚᱱ ᱨᱚᱲ ᱡᱚᱝ ᱠᱟᱱᱟ, ᱜᱚᱴᱟ ᱜᱮ ᱢᱤᱫ ᱞᱮᱠᱟᱱᱟ ᱥᱮ ᱴᱚᱴᱷᱟᱠᱤᱭᱟᱹ ᱵᱷᱮᱱᱮᱜᱟᱨ ᱠᱚ ᱢᱮᱱᱟᱜ ᱟᱠᱟᱫᱟ? ᱟᱵᱚ ᱱᱚᱣᱟ ᱵᱷᱟᱨᱚᱛᱵᱚᱨᱥᱚ ᱥᱮ ᱯᱚᱪᱷᱤᱢ ᱵᱟᱝᱞᱟ ᱨᱮ ᱟᱭᱢᱟ ᱴᱚᱴᱷᱟ ᱧᱮᱞ ᱟᱠᱟᱱᱟ, ᱪᱮᱛᱟᱱ ᱠᱷᱚᱱ ᱞᱟᱛᱟᱨ ᱥᱮᱫ ᱟᱵᱚ ᱱᱚᱣᱟ ᱨᱮᱱᱟᱜ ᱨᱚᱲ ᱡᱩᱫᱟᱹ ᱢᱮᱱᱟᱜ ᱜᱮᱭᱟ᱾ ᱪᱮᱛᱟᱱ ᱫᱤᱥᱚᱢ ᱥᱮᱫ ᱨᱮᱱ ᱢᱤᱫ ᱵᱟᱨ ᱟᱹᱲᱟᱹ ᱠᱚ ᱡᱩᱫᱟᱹ ᱜᱮᱭᱟ, ᱞᱟᱛᱟᱨ ᱫᱤᱥᱚᱢ ᱡᱩᱫᱟᱹ ᱜᱮᱭᱟ᱾ ᱵᱷᱟᱨᱚᱛᱵᱚᱨᱥᱚ ᱨᱮᱱᱟᱜ ᱟᱭᱢᱟ ᱯᱚᱱᱚᱛ, ᱡᱷᱟᱲᱠᱷᱚᱸᱰ, ᱵᱤᱦᱟᱨ, ᱩᱲᱤᱥᱥᱟ ᱨᱮ ᱟᱭᱢᱟ ᱱᱚᱣᱟ ᱡᱟᱦᱟᱸ ᱟᱹᱲᱟᱹ ᱠᱚ, ᱚᱱᱟ ᱫᱚ ᱡᱩᱫᱟᱹ ᱦᱮᱱᱟᱜ ᱜᱮᱭᱟ ᱟᱹᱰᱤ ᱜᱟᱱ ᱜᱮ᱾ ᱛᱚᱵᱮ ᱱᱚᱣᱟ ᱡᱩᱫᱟᱹ ᱛᱟᱦᱮᱸ ᱠᱷᱟᱹᱛᱤᱨ ᱛᱮ ᱟᱵᱚᱣᱟᱜ ᱡᱟᱦᱟᱸ ᱮᱱᱛᱮ ᱯᱟᱨᱤᱯᱟᱨᱥᱤᱠ ᱥᱮ ᱵᱩᱯᱩᱡᱟᱹᱣ ᱨᱮᱱᱟᱜ ᱚᱱᱟ ᱟᱹᱲᱟᱹ ᱨᱮᱱᱟᱜ, ᱚᱱᱟ ᱫᱚ ᱵᱷᱮᱜᱮᱫᱚᱜ ᱠᱟᱱ ᱜᱮᱭᱟ, ᱵᱷᱤᱱᱟᱹᱜ ᱠᱟᱱ ᱜᱮᱭᱟ᱾ ᱱᱚᱣᱟ ᱧᱮᱞ ᱟᱠᱟᱱᱟ, ᱚᱱᱟ ᱫᱚ ᱵᱷᱤᱱᱟᱹᱜ ᱠᱟᱱᱟ ᱟᱨ ᱵᱟᱵᱚᱱ ᱢᱤᱫ ᱫᱟᱲᱮᱭᱟᱜ ᱠᱟᱱᱟ᱾ ᱚᱱᱟ ᱦᱚᱛᱮᱡ ᱛᱮᱜᱮ ᱱᱚᱣᱟ ᱱᱤᱛᱚᱜ ᱡᱟᱦᱟᱸ ᱟᱵᱚ ᱥᱴᱮᱱᱰᱟᱨᱰᱟᱭᱡᱮᱥᱚᱱ ᱠᱟᱛᱷᱟ ᱢᱤᱫᱴᱟᱝ ᱨᱟᱠᱟᱵ ᱟᱠᱟᱱᱟ ᱥᱮᱵᱚᱱ ᱜᱟᱞᱢᱟᱨᱟᱜ ᱠᱟᱱᱟ, ᱚᱱᱟ ᱤᱫᱤ ᱠᱟᱛᱮ, ᱚᱱᱟ ᱫᱚ ᱱᱚᱣᱟ ᱜᱮ ᱞᱟᱹᱠᱛᱤ ᱢᱮᱱᱟᱜᱼᱟ᱾ ᱦᱚᱸᱜᱼᱚᱭ ᱡᱮ ᱵᱤᱵᱷᱤᱱᱱᱚ ᱯᱚᱱᱚᱛ ᱨᱮ, ᱵᱤᱵᱷᱤᱱᱱᱚ ᱴᱚᱴᱷᱟ ᱨᱮ ᱦᱚᱸᱜᱼᱚᱭ ᱡᱮ ᱡᱩᱫᱟᱹ ᱡᱩᱫᱟᱹ ᱢᱤᱫᱴᱟᱝ ᱟᱹᱲᱟᱹ ᱵᱟᱵᱚᱱ ᱵᱩᱡᱷᱟᱹᱣ ᱫᱟ, ᱦᱟᱹᱱᱤ ᱦᱟᱱᱟ ᱫᱤᱥᱚᱢ ᱨᱤᱱᱤᱡ ᱵᱟᱭ ᱵᱩᱡᱽ ᱞᱮᱫᱟ, ᱚᱱᱟ ᱪᱮᱫ ᱞᱮᱠᱟ ᱛᱮᱵᱚᱱ ᱢᱤᱫ ᱫᱟᱲᱮᱭᱟᱜᱼᱟ? ᱦᱮᱸ, ᱚᱱᱟ ᱟᱵᱚ ᱢᱤᱫᱴᱟᱝ ᱠᱩᱨᱩᱢᱩᱴᱩ ᱦᱩᱭᱩᱜ ᱛᱟᱵᱚᱱᱟ᱾ ᱱᱚᱣᱟ ᱫᱚ ᱢᱤᱫ ᱦᱩᱭᱩᱜ ᱛᱟᱵᱚᱱᱟ, ᱛᱚᱵᱮᱭᱮᱱᱟ ᱥᱟᱱᱟᱢ ᱠᱚ ᱢᱤᱫᱴᱟᱝ ᱠᱚᱱᱯᱷᱚᱨᱢᱤᱴᱤ, ᱢᱟᱱᱮ ᱱᱚᱣᱟ ᱫᱚ ᱥᱟᱱᱟᱢ ᱦᱚᱲ ᱜᱮᱵᱚᱱ ᱵᱟᱰᱟᱭᱟ ᱮᱵᱚᱝ ᱥᱟᱱᱟᱢ ᱦᱚᱲ ᱜᱮ ᱱᱚᱣᱟ ᱫᱚ ᱜᱨᱚᱦᱚᱱ ᱢᱟᱠᱚ, ᱵᱟᱰᱟᱭ ᱢᱟᱠᱚ, ᱦᱟᱛᱟᱣ ᱢᱟᱠᱚ, ᱛᱚᱵᱮᱭᱮᱱᱟ ᱱᱚᱣᱟ ᱡᱤᱱᱤᱥ ᱡᱮ ᱥᱴᱮᱱᱰᱟᱨᱰᱟᱭᱡᱮᱥᱚᱱ ᱟᱵᱚᱣᱟᱜ ᱯᱟᱹᱨᱥᱤ ᱨᱮ ᱦᱤᱡᱩᱜᱼᱟ᱾ ᱮᱱᱠᱷᱟᱱ ᱟᱢ ᱫᱚᱢ ᱞᱟᱹᱭᱫᱟ ᱡᱮ ᱟᱹᱰᱤ ᱟᱭᱢᱟ ᱴᱚᱴᱷᱟᱠᱤᱭᱟᱹ ᱵᱷᱮᱱᱮᱜᱟᱨ ᱠᱚ ᱢᱮᱱᱟᱜᱼᱟ, ᱤᱱᱟᱹ ᱠᱚ ᱛᱟᱦᱮᱸ ᱛᱩᱞᱩᱡ ᱦᱚᱸ ᱢᱤᱫᱴᱮᱱ ᱴᱷᱟᱶ ᱨᱮ ᱡᱚᱛᱚ ᱵᱚᱱ ᱢᱤᱫᱚᱜᱚᱜᱼᱟ, ᱮᱱᱠᱷᱟᱱ ᱫᱚ ᱚᱱᱟ, ᱢᱮᱛᱟᱜ ᱢᱟ, ᱢᱤᱫ ᱞᱮᱠᱟᱱᱟᱜ ᱢᱤᱫᱴᱮᱱ ᱯᱟᱹᱨᱥᱤ ᱥᱚᱱᱚᱫᱚᱨ ᱨᱮᱱᱟᱜ ᱡᱟᱦᱟᱸ ᱦᱚᱨᱟ, ᱚᱱᱟ ᱡᱟᱭᱜᱟ ᱨᱮᱜᱮ ᱵᱚᱱ ᱥᱮᱴᱮᱨᱚᱜᱼᱟ᱾ ᱢᱟᱱᱰᱤ ᱜᱚᱢᱠᱮ, ᱱᱚᱜᱼᱚᱭ ᱡᱮ ᱵᱟᱥᱠᱮ ᱜᱚᱢᱠᱮ ᱡᱟᱦᱟᱸᱭ ᱞᱟᱹᱭ ᱠᱮᱫ ᱫᱚ, ᱟᱹᱰᱤ ᱟᱭᱢᱟ ᱴᱚᱴᱷᱟ ᱠᱚᱨᱮ ᱟᱵᱚᱣᱟᱜ ᱵᱷᱮᱱᱮᱜᱟᱨ ᱠᱚ ᱢᱮᱱᱟᱜ ᱟᱠᱟᱫᱟ, ᱱᱚᱜᱼᱚ ᱱᱚᱣᱟ ᱵᱷᱮᱱᱮᱜᱟᱨ ᱠᱚ ᱵᱟᱵᱚᱫ ᱛᱮ ᱱᱟᱥᱮᱱᱟᱜ ᱵᱤᱪᱷᱱᱟᱹᱣ ᱥᱟᱺᱦᱤᱡ ᱞᱟᱹᱭ ᱢᱮ᱾ ᱥᱟᱹᱨᱤ ᱠᱟᱛᱷᱟ ᱜᱮᱭ ᱞᱟᱹᱭ ᱠᱟᱫᱟ, ᱟᱵᱚᱣᱟᱜ ᱱᱚᱜᱼᱚ ᱱᱚᱣᱟ ᱯᱟᱹᱨᱥᱤ ᱫᱚ ᱟᱱᱛᱚᱨᱡᱟᱛᱤᱠ ᱯᱟᱹᱨᱥᱤ ᱠᱟᱱᱟ᱾ ᱱᱚᱣᱟ ᱯᱟᱹᱨᱥᱤ ᱫᱚ ᱡᱩᱫᱟᱹ ᱜᱮᱭᱟ᱾ ᱟᱵᱚ ᱱᱚᱰᱮ ᱵᱷᱟᱨᱚᱛ ᱨᱮᱱ ᱡᱟᱦᱟᱸ ᱵᱚᱱ ᱨᱚᱲᱟ, ᱵᱟᱝᱞᱟᱫᱮᱥ ᱨᱮᱱ ᱵᱟᱝᱠᱷᱟᱱ ᱱᱚᱛᱮ ᱱᱮᱯᱟᱞ ᱨᱮᱱ, ᱩᱱᱠᱩ ᱫᱚ ᱱᱚᱣᱟ ᱫᱚ ᱵᱟᱠᱚ ᱵᱩᱡᱟ᱾ ᱛᱚ ᱱᱤᱭᱟᱹ ᱫᱚ ᱥᱟᱹᱨᱤ ᱠᱟᱛᱷᱟ, ᱥᱟᱱᱛᱟᱲᱤ ᱯᱟᱹᱨᱥᱤ ᱫᱚ ᱚᱝᱥᱚᱝ ᱜᱮᱭᱟ, ᱢᱤᱫ ᱜᱮᱭᱟ, ᱢᱤᱫ ᱵᱟᱨ ᱟᱹᱲᱟᱹ ᱠᱚ ᱦᱟᱱᱛᱮ ᱱᱟᱛᱮ ᱠᱟᱱᱟ, ᱚᱱᱟᱜᱮ ᱟᱵᱚ ᱛᱟᱞᱟᱨᱮ ᱵᱷᱮᱯᱮᱜᱮᱫ᱾ ᱚᱱᱮ ᱚᱱᱟ ᱠᱚᱜᱮ ᱱᱤᱛᱚᱜ ᱫᱚ ᱢᱤᱫᱴᱮᱱ ᱯᱷᱚᱨᱢ ᱨᱮ ᱟᱹᱜᱩᱭ ᱦᱩᱭᱩᱜ ᱛᱟᱵᱚᱱᱟ, ᱢᱤᱫᱴᱮᱱ ᱛᱚᱞ ᱠᱟᱛᱮ, ᱡᱟᱦᱟᱸᱛᱮ ᱥᱟᱡᱷᱟ ᱯᱟᱹᱨᱥᱤ ᱥᱮ ᱥᱴᱮᱱᱰᱟᱨᱰ ᱯᱟᱹᱨᱥᱤ ᱵᱚᱱ ᱛᱮᱭᱟᱨ ᱫᱟᱲᱮᱭᱟᱜ, ᱱᱚᱜᱼᱚ ᱱᱟ ᱨᱮᱱᱟᱜ ᱞᱟᱹᱠᱛᱤ ᱫᱚ ᱟᱹᱰᱤ ᱛᱮᱫ ᱜᱮ ᱢᱮᱱᱟᱜᱼᱟ᱾ ᱛᱟᱦᱞᱮ ᱚᱠᱟᱴᱟᱜ ᱫᱚ ᱥᱴᱮᱱᱰᱟᱨᱰ ᱯᱟᱹᱨᱥᱤ ᱵᱚᱱ ᱢᱮᱛᱟᱜᱼᱟ? ᱠᱩᱠᱞᱤ ᱨᱟᱠᱟᱵ ᱫᱟᱲᱮᱭᱟᱜᱼᱟ ᱱᱚᱰᱮ᱾ ᱟᱫᱚ ᱥᱴᱮᱱᱰᱟᱨᱰ ᱯᱟᱹᱨᱥᱤ ᱫᱚ ᱱᱚᱣᱟ ᱜᱮᱵᱚᱱ ᱢᱮᱱ ᱫᱟᱲᱮᱭᱟᱜᱼᱟ, ᱡᱟᱦᱟᱸ ᱫᱚ ᱡᱚᱛᱚ ᱠᱷᱚᱱ ᱟᱞᱜᱟᱛᱮ ᱦᱚᱲ ᱠᱚ ᱵᱩᱡᱷᱟᱹᱣᱟ, ᱥᱟᱱᱟᱢ ᱦᱚᱲ ᱠᱚ, ᱡᱟᱦᱟᱸ ᱯᱟᱹᱨᱥᱤ ᱛᱮ ᱫᱚ ᱚᱞ ᱛᱚᱞ ᱟᱠᱟᱱᱟ ᱩᱱᱫᱤᱱ ᱠᱷᱚᱱ, ᱡᱮ ᱟᱵᱚᱣᱟᱜ ᱯᱟᱹᱨᱥᱤ ᱡᱮ ᱥᱴᱮᱱᱰᱟᱨᱰ ᱵᱟᱹᱱᱩᱜᱼᱟ, ᱚᱱᱠᱟ ᱫᱚ ᱵᱟᱝ᱾ ᱥᱮᱫᱟᱭᱟᱜ ᱡᱩᱫᱤ ᱵᱚᱱ ᱯᱷᱚᱞᱳ ᱞᱮᱠᱷᱟᱱ, ᱥᱮᱫᱟᱭ ᱡᱟᱦᱟᱸ ᱠᱚ ᱯᱩᱛᱷᱤ ᱠᱚ, ᱠᱤᱛᱟᱹᱵ ᱠᱚ, ᱟᱹᱰᱤ ᱚᱱᱛᱮ ᱢᱟᱛᱚ ᱵᱟᱨᱭᱟ ᱟᱵᱚᱣᱟᱜ ᱴᱚᱴᱷᱟᱠᱤᱭᱟᱹ ᱯᱟᱹᱨᱥᱤ ᱠᱚ ᱜᱚᱴᱟ ᱞᱮᱫᱟ, ᱢᱤᱫᱴᱟᱝ ᱫᱚ ᱱᱚᱨᱫᱟᱨᱱ ᱟᱨ ᱢᱤᱫᱴᱟᱝ ᱫᱚ ᱥᱟᱣᱫᱟᱨᱱ᱾ ᱛᱚ ᱱᱤᱛᱚᱜ ᱫᱚ ᱡᱚᱛᱚ ᱜᱮ ᱟᱵᱚ ᱴᱷᱮᱱ ᱫᱚ ᱵᱳᱞᱤ ᱢᱮᱱᱛᱮ ᱦᱮᱡ ᱟᱠᱟᱱᱟ, ᱪᱮᱫ ᱠᱚ ᱢᱮᱛᱟᱜᱼᱟ, ᱰᱟᱭᱞᱮᱠᱴ ᱞᱮᱠᱟᱛᱮ᱾ ᱟᱫᱚ ᱱᱚᱜᱼᱚ ᱱᱟ ᱠᱚᱫᱚ ᱢᱤᱫ ᱴᱷᱮᱱ ᱦᱩᱭᱩᱜ ᱛᱟᱵᱚᱱᱟ᱾ ᱟᱫᱚ ᱚᱱᱟ ᱢᱮᱱᱛᱮ ᱱᱚᱛᱮᱱᱟᱜ ᱫᱚ ᱱᱤᱡᱚᱨ ᱜᱮᱭᱟ ᱟᱨ ᱱᱟᱥᱮᱱᱟᱜ ᱫᱚ ᱠᱮᱴᱮᱡ ᱜᱮᱭᱟ, ᱚᱱᱟ ᱦᱚᱸ ᱤᱧ ᱫᱚ ᱵᱟᱹᱧ ᱢᱮᱱᱫᱟ᱾ ᱚᱱᱟ ᱡᱚᱛᱚ ᱠᱚᱜᱮ ᱯᱟᱹᱨᱥᱤ ᱨᱮᱱᱟᱜ ᱥᱴᱮᱱᱰᱟᱨᱰ ᱥᱮᱫ ᱵᱚᱱ ᱠᱩᱨᱩᱢᱩᱴᱩ ᱞᱮᱠᱷᱟᱱ ᱱᱚᱣᱟ ᱫᱚ ᱱᱟᱯᱟᱭᱚᱜᱼᱟ᱾ ᱛᱤᱱ ᱚᱠᱛᱮ ᱢᱤᱫᱴᱮᱱ ᱯᱟᱹᱨᱥᱤ ᱥᱴᱮᱱᱰᱟᱨᱰᱟᱭᱤᱡᱽᱰ ᱯᱷᱚᱨᱢ ᱨᱮ ᱟᱹᱜᱩ ᱨᱮᱱᱟᱜ ᱞᱟᱹᱠᱛᱤ ᱦᱩᱭᱩᱜᱼᱟ, ᱟᱨ ᱱᱤᱛᱚᱜ ᱜᱮ ᱵᱟᱝ ᱪᱮᱫᱟᱜ ᱱᱚᱝᱠᱟᱱᱟᱜ ᱥᱴᱮᱱᱰᱟᱨᱰᱟᱭᱡᱮᱥᱚᱱ ᱵᱟᱵᱚᱫ ᱛᱮ ᱩᱱᱟᱹᱜ ᱵᱚᱱ ᱩᱭᱦᱟᱹᱨ ᱵᱷᱟᱵᱽᱱᱟᱭᱮᱫᱼᱟ, ᱦᱩᱫᱤᱥᱮᱫᱟ ᱵᱚᱱ, ᱵᱟᱥᱠᱮ ᱜᱚᱢᱠᱮ? ᱱᱚᱣᱟ ᱫᱚ ᱡᱟᱦᱟᱸ ᱯᱟᱹᱨᱥᱤ ᱵᱚᱱ ᱥᱴᱮᱱᱰᱟᱨᱰᱟᱭᱤᱡᱚᱜ ᱠᱟᱱ, ᱞᱟᱜᱟᱫᱚᱜ ᱠᱟᱱᱟ, ᱚᱱᱟ ᱯᱟᱹᱨᱥᱤ ᱨᱮᱱᱟᱜ ᱱᱚᱣᱟ ᱱᱚᱣᱟ ᱡᱤᱱᱤᱥ ᱛᱟᱦᱮᱱ ᱞᱟᱹᱠᱛᱤ ᱢᱮᱱᱟᱜᱼᱟ, ᱡᱮ ᱚᱱᱟ ᱯᱟᱹᱨᱥᱤ ᱨᱮᱱᱟᱜ ᱡᱟᱦᱟᱸ ᱨᱚᱱᱚᱲ ᱛᱟᱦᱮᱱ ᱫᱚᱨᱠᱟᱨ ᱢᱮᱱᱟᱜᱼᱟ᱾ ᱛᱤᱦᱤᱧ ᱪᱮᱫᱟᱜ ᱢᱚᱱᱮ ᱦᱩᱭᱩᱜ ᱠᱟᱱᱟ ᱡᱮ ᱥᱟᱱᱛᱟᱲᱤ ᱯᱟᱹᱨᱥᱤ ᱢᱤᱫᱴᱮᱱ ᱥᱴᱮᱱᱰᱟᱨᱰᱟᱭᱡᱮᱥᱚᱱ ᱥᱴᱮᱱᱰᱟᱨᱰᱟᱭᱡᱮᱥᱚᱱ ᱨᱮᱱᱟᱜ ᱡᱟᱭᱜᱟ ᱨᱮᱵᱚᱱ ᱦᱩᱫᱤᱥᱟ, ᱚᱱᱟ ᱵᱟᱵᱚᱫ ᱛᱮᱵᱚᱱ ᱜᱩᱱᱟᱹᱱᱟ, ᱚᱱᱟ ᱵᱟᱵᱚᱫ ᱛᱮ ᱫᱤᱥ ᱦᱩᱫᱤᱥ ᱵᱚᱱ ᱮᱯᱮᱢ ᱪᱟᱯᱟᱞᱚᱜᱼᱟ᱾ ᱛᱮᱦᱮᱧ ᱪᱮᱫᱟᱜ ᱱᱚᱣᱟ ᱢᱚᱱᱮ ᱦᱩᱭᱩᱜ ᱠᱟᱱᱟ? ᱦᱮᱸ, ᱱᱚᱣᱟ ᱢᱚᱱᱮ ᱪᱮᱫᱟᱜ ᱦᱩᱭᱩᱜ ᱠᱟᱱᱟ, ᱱᱚᱣᱟ ᱫᱚ ᱟᱹᱰᱤ ᱡᱚᱛᱷᱟᱛ ᱠᱩᱠᱞᱤ ᱠᱟᱱ ᱜᱮᱭᱟ᱾ ᱱᱤᱛᱚᱜ ᱡᱮᱦᱮᱛᱩ ᱟᱵᱚᱣᱟᱜ ᱯᱟᱹᱨᱥᱤ ᱵᱷᱟᱨᱚᱛ ᱨᱮᱱᱟᱜ ᱥᱚᱝᱵᱤᱫᱷᱟᱱ ᱨᱮ ᱥᱤᱠᱨᱤᱛᱚ ᱟᱠᱟᱱᱟ, ᱡᱮᱜᱮᱛ ᱡᱟᱠᱟᱛ ᱥᱟᱱᱛᱟᱲ ᱠᱚ ᱱᱩᱠᱩ ᱢᱤᱫ ᱦᱩᱭᱩᱜ ᱞᱟᱹᱜᱤᱫ ᱠᱷᱟᱱ ᱟᱵᱚᱣᱟᱜ ᱢᱤᱫᱴᱟᱝ ᱵᱷᱮᱱᱮᱜᱟᱨ ᱫᱚ ᱛᱟᱦᱮᱱ ᱞᱟᱹᱠᱛᱤ ᱵᱟᱝ ᱠᱟᱱᱟ᱾ ᱱᱚᱣᱟ ᱡᱩᱫᱤ ᱵᱟᱵᱚᱱ ᱢᱤᱫ ᱫᱟᱲᱮᱭᱟᱜᱼᱟ, ᱛᱟᱦᱞᱮ ᱥᱟᱱᱟᱢ ᱵᱷᱟᱨᱚᱛᱵᱟᱥᱤ ᱥᱟᱱᱛᱟᱲ ᱠᱚ ᱵᱟᱵᱚᱱ ᱢᱤᱫ ᱫᱟᱲᱮᱭᱟᱜᱼᱟ᱾ ᱡᱩᱫᱟᱹ ᱡᱩᱫᱟᱹ ᱛᱟᱦᱮᱱᱟ, ᱟᱵᱚᱣᱟᱜ ᱩᱯᱨᱩᱢ ᱩᱱᱫᱚ ᱵᱷᱮᱱᱮᱜᱟᱨᱚᱜᱼᱟ᱾ ᱪᱮᱫᱟᱜ ᱵᱟᱝᱟ ᱯᱟᱹᱨᱥᱤ ᱛᱮᱜᱮ ᱟᱯᱱᱟᱨᱟᱜ ᱡᱟᱹᱛ, ᱟᱯᱱᱟᱨᱟᱜ ᱩᱯᱨᱩᱢ ᱫᱚᱭ ᱥᱟᱵ ᱫᱚᱦᱚᱭᱟ᱾ ᱟᱫᱚ ᱚᱱᱟ ᱛᱮᱜᱮ ᱱᱚᱣᱟ ᱫᱚ ᱟᱵᱚ ᱱᱤᱨᱜᱷᱟᱹᱛ ᱫᱚᱨᱠᱟᱨ ᱠᱟᱱ ᱛᱟᱵᱚᱱᱟ᱾ ᱟᱵᱚᱣᱟᱜ ᱫᱚ ᱢᱤᱫᱴᱟᱝ ᱡᱮ ᱢᱤᱫᱴᱟᱝ ᱟᱹᱲᱟᱹ ᱡᱟᱦᱟᱸ ᱵᱚᱱ ᱞᱟᱹᱭᱟ, ᱚᱱᱟ ᱫᱩᱱᱤᱭᱟᱹ ᱦᱚᱲ ᱜᱮ ᱱᱚᱣᱟ ᱡᱮᱢᱚᱱ ᱟᱵᱚ ᱵᱚᱱ ᱵᱩᱡᱽ ᱫᱟᱲᱮᱭᱟᱜ ᱢᱟ᱾ ᱦᱚᱸᱜᱼᱚ ᱱᱚᱣᱟ ᱛᱮᱜᱮ ᱟᱵᱚ ᱵᱚᱱ, ᱪᱮᱫ ᱤᱧ ᱞᱟᱹᱭᱟ, ᱠᱚᱱᱯᱷᱟᱨᱢᱤᱴᱤ ᱥᱮ ᱢᱤᱫ ᱥᱟᱨ ᱜᱨᱚᱦᱚᱱ ᱫᱟᱲᱮᱭᱟᱜᱼᱟ ᱠᱚ᱾ ᱪᱮᱫᱟᱜ ᱵᱟᱝ ᱱᱤᱛᱚᱜ ᱵᱷᱟᱨᱚᱛ ᱵᱚᱨᱥᱚ ᱨᱮ ᱟᱵᱚ ᱛᱟᱢᱟᱢ ᱥᱟᱱᱛᱟᱲ ᱦᱚᱲ ᱵᱤᱵᱷᱤᱱᱱᱚ ᱴᱚᱴᱷᱟ ᱨᱮ ᱛᱟᱦᱮᱸ ᱠᱟᱛᱮ ᱚᱱᱟ ᱯᱨᱚᱵᱷᱤᱱᱥ ᱨᱮᱱᱟᱜ ᱡᱟᱦᱟᱸ ᱯᱟᱹᱨᱥᱤ ᱠᱚ, ᱟᱹᱲᱟᱹ ᱠᱚ ᱢᱮᱱᱟᱜᱼᱟ, ᱚᱱᱟᱛᱮ ᱟᱯᱱᱟᱨᱟᱜ ᱯᱟᱹᱨᱥᱤ ᱟᱹᱲᱟᱹ ᱠᱚ ᱛᱮᱱᱚᱜ ᱠᱟᱱᱟ᱾ ᱡᱟᱨ ᱯᱷᱚᱞᱮ ᱟᱵᱚᱣᱟᱜ ᱚᱨᱤᱡᱤᱱᱟᱞᱤᱴᱤ ᱡᱟᱦᱟᱸ ᱫᱚᱨᱠᱟᱨ ᱢᱮᱱᱟᱜᱼᱟ, ᱛᱟᱦᱮᱸ ᱠᱟᱱᱟ, ᱚᱱᱟ ᱠᱚ ᱵᱟᱹᱭ ᱵᱟᱹᱭ ᱛᱮ ᱟᱫᱚᱜ ᱠᱟᱱᱟ᱾ ᱱᱤᱛᱚᱜ ᱚᱱᱟ ᱠᱚ ᱵᱟᱝ ᱟᱫ ᱦᱚᱪᱚ ᱠᱷᱟᱹᱛᱤᱨ ᱛᱮ ᱱᱤᱛᱚᱜ ᱫᱚ ᱱᱚᱣᱟ ᱥᱴᱮᱱᱰᱟᱨᱰᱟᱭᱡᱮᱥᱚᱱ ᱫᱚ ᱠᱷᱩᱵ ᱞᱟᱹᱠᱛᱤ ᱢᱮᱱᱟᱜ ᱛᱟᱵᱚᱱᱟ᱾ ᱴᱚᱴᱷᱟᱠᱤᱭᱟᱹ ᱨᱚᱲ ᱨᱮ ᱡᱟᱦᱟᱸ ᱟᱹᱲᱟᱹ ᱠᱚᱨᱮᱱᱟᱜ ᱵᱮᱣᱦᱟᱨ, ᱤᱱᱟᱹ ᱠᱚᱨᱮ ᱫᱚ ᱟᱹᱰᱤ ᱟᱭᱢᱟ ᱞᱮᱠᱟᱱᱟᱜ ᱵᱷᱮᱱᱮᱜᱟᱨ ᱛᱟᱦᱮᱸ ᱫᱟᱲᱮᱭᱟᱜ ᱜᱮᱭᱟ᱾ ᱡᱚᱛᱚ ᱯᱟᱹᱨᱥᱤ ᱨᱮᱜᱮ ᱱᱚᱣᱟ ᱫᱚ ᱢᱮᱱᱟᱜ ᱟᱠᱟᱫ ᱜᱮᱭᱟ᱾ ᱱᱚᱜᱼᱚ ᱱᱤᱭᱟᱹ ᱴᱚᱴᱷᱟᱠᱤᱭᱟᱹ ᱵᱷᱮᱱᱮᱜᱟᱨ ᱠᱚ ᱫᱚᱦᱚ ᱠᱟᱛᱮ ᱨᱮᱦᱚᱸ, ᱩᱱᱟᱹᱜ ᱞᱮᱠᱟ ᱥᱟᱡᱟᱣ ᱟᱠᱟᱱ ᱫᱚ, ᱱᱚᱣᱟ ᱠᱚ ᱫᱚᱦᱚ ᱠᱟᱛᱮ ᱨᱮᱦᱚᱸ ᱚᱞ ᱵᱮᱲᱟ ᱨᱮᱫᱚ ᱟᱵᱚ ᱫᱚ ᱡᱟᱹᱱᱤᱡ ᱢᱤᱫᱚᱜ ᱛᱮᱜᱮ ᱞᱟᱜᱟᱣ ᱵᱚᱱᱟ, ᱥᱮ ᱪᱮᱫ ᱞᱮᱠᱟ ᱢᱟᱱᱰᱤ ᱜᱚᱢᱠᱮ? ᱮᱠᱫᱚᱢ, ᱮᱠᱫᱚᱢ᱾ ᱚᱞ ᱨᱮᱫᱚ ᱢᱤᱫᱚᱜ ᱛᱮᱜᱮ ᱞᱟᱜᱟᱣ ᱵᱚᱱᱟ᱾ ᱟᱨ ᱱᱚᱣᱟ ᱫᱚ ᱛᱮᱦᱮᱧ ᱜᱮᱵᱚᱱ ᱜᱟᱞᱢᱟᱨᱟᱜ ᱠᱟᱱᱛᱮ ᱛᱮᱦᱮᱧ ᱠᱷᱚᱱ ᱵᱚᱱ ᱮᱦᱚᱵ ᱠᱮᱫᱟ, ᱠᱟᱛᱷᱟ ᱫᱚ ᱚᱱᱠᱟ ᱫᱚ ᱵᱟᱝ ᱠᱟᱱᱟ᱾ ᱥᱟᱱᱛᱟᱲᱤ ᱯᱟᱹᱨᱥᱤ ᱥᱚᱝᱵᱤᱫᱷᱟᱱ ᱨᱮᱱᱟᱜ 8 ᱥᱩᱪᱤ ᱨᱮ ᱥᱮᱞᱮᱫ ᱮᱱ ᱛᱟᱭᱚᱢ ᱠᱷᱚᱱ ᱜᱮ ᱯᱚᱪᱷᱤᱢ ᱵᱟᱝᱞᱟ ᱨᱮᱦᱚᱸ ᱥᱟᱱᱛᱟᱲᱤ ᱮᱠᱟᱰᱮᱢᱤ ᱵᱮᱨᱮᱫ ᱞᱮᱱᱟ᱾ ᱚᱱᱟ ᱮᱠᱟᱰᱮᱢᱤ ᱨᱮ ᱤᱧ ᱫᱚ ᱯᱚᱨᱤᱵᱷᱟᱥᱟ ᱠᱚᱢᱤᱴᱤ ᱨᱮᱱ ᱠᱚᱱᱵᱷᱮᱱᱟᱨ ᱤᱧ ᱛᱟᱦᱮᱸ ᱠᱟᱱᱟ᱾ ᱟᱫᱚ ᱩᱱ ᱠᱷᱚᱱ ᱜᱮ ᱱᱚᱣᱟ ᱤᱫᱤ ᱠᱟᱛᱮ ᱪᱟᱨᱪᱟ ᱪᱟᱞᱟᱜ ᱠᱟᱱᱟ᱾ ᱟᱫᱚ ᱮᱱᱦᱚᱸ ᱟᱵᱚᱨᱮᱱ ᱡᱟᱦᱟᱸᱭ ᱱᱟᱹᱱᱤ ᱥᱟᱹᱱᱤ ᱦᱚᱲ, ᱥᱟᱫᱷᱟᱨᱚᱱ ᱟᱹᱛᱩ ᱚᱲᱟᱜ ᱨᱮᱱ ᱦᱚᱲ ᱫᱚ ᱚᱱᱟ ᱠᱚᱫᱚ ᱵᱟᱠᱚ ᱯᱷᱚᱞᱳᱭᱮᱫᱟ᱾ ᱱᱩᱱᱟᱹᱜ ᱦᱟᱹᱵᱤᱡ ᱡᱟᱦᱟᱸᱭ ᱠᱚ ᱱᱤᱛᱚᱜ ᱠᱚ ᱯᱨᱚᱯᱷᱮᱥᱚᱨᱚᱜ ᱠᱟᱱ ᱛᱟᱵᱚᱱᱟ, ᱰᱚᱠᱴᱚᱨᱮᱴᱚᱜ ᱠᱟᱱᱟ ᱠᱚ, ᱚᱱᱮ ᱚᱱᱟ ᱥᱮᱫ, ᱚᱱᱟ ᱨᱩᱴ ᱥᱮᱫ ᱫᱚ ᱵᱟᱠᱚ ᱪᱟᱞᱟᱜ ᱠᱟᱱ ᱛᱟᱵᱚᱱᱟ᱾ ᱩᱥᱟᱹᱨᱟ ᱚᱠᱟ ᱞᱮᱠᱟᱛᱮ ᱤᱧ ᱰᱤᱜᱽᱨᱤᱧ ᱧᱟᱢᱟ ᱥᱮᱧ ᱰᱚᱠᱴᱚᱨᱮᱴᱚᱜᱼᱟ, ᱚᱱᱟ ᱥᱮᱫ ᱠᱚ ᱞᱟᱦᱟ ᱜᱚᱫᱚᱜ ᱠᱟᱱᱟ᱾ ᱚᱱᱟ ᱦᱚᱸ ᱵᱷᱟᱹᱜᱤ ᱠᱟᱛᱷᱟ ᱠᱟᱱ ᱜᱮᱭᱟ, ᱟᱠᱚᱣᱟᱜ ᱢᱤᱫᱴᱮᱱ ᱤᱭᱟᱹ ᱫᱚ, ᱢᱮᱱᱠᱷᱟᱱ ᱟᱵᱚᱣᱟᱜ ᱚᱱᱟ ᱨᱩᱴ ᱩᱱᱠᱩ ᱫᱚ ᱟᱨᱚ ᱠᱟᱹᱴᱤᱡ ᱯᱟᱸᱡᱟ ᱞᱮᱠ ᱠᱟᱱ ᱛᱟᱠᱚᱣᱟ, ᱚᱠᱟ ᱠᱷᱚᱱ ᱱᱚᱜᱼᱚ ᱱᱚᱣᱟ ᱟᱹᱲᱟᱹ ᱫᱚ ᱦᱮᱡ ᱮᱱᱟ ᱢᱮᱱᱛᱮ᱾ ᱱᱚᱝᱠᱟ ᱤᱧᱟᱹᱜ ᱵᱟᱰᱟᱭ ᱢᱮᱱᱟᱜ ᱛᱤᱧᱟᱹ, ᱟᱭᱢᱟ ᱦᱚᱲ ᱜᱮ ᱱᱚᱛᱮ ᱫᱚ ᱵᱟᱠᱚ ᱫᱟᱹᱲᱟᱜ ᱠᱟᱱᱟ᱾ ᱟᱫᱚ ᱚᱱᱟ ᱠᱷᱟᱱ ᱫᱚ ᱪᱮᱫ ᱮᱢ ᱪᱤᱠᱟᱹᱭᱟ? ᱱᱤᱛᱚᱜ ᱠᱚᱞᱮᱡᱽ ᱠᱚᱨᱮ, ᱥᱠᱩᱞ ᱠᱚᱨᱮ ᱱᱤᱛᱚᱜ ᱫᱚ ᱱᱚᱜᱼᱚᱭ ᱥᱮᱪᱮᱫ ᱵᱮᱵᱚᱥᱛᱷᱟ ᱪᱟᱹᱞᱩ ᱟᱠᱟᱱ ᱫᱚ, ᱚᱸᱰᱮ ᱚᱱᱟ ᱠᱚ ᱢᱟᱱᱚᱠ ᱯᱟᱹᱨᱥᱤ ᱵᱟᱝ ᱧᱟᱢᱚᱜ ᱠᱟᱱᱟ᱾ ᱥᱟᱡᱟ ᱯᱟᱹᱨᱥᱤ, ᱡᱟᱦᱟᱸ ᱫᱚ ᱥᱴᱮᱱᱰᱟᱨᱰ ᱯᱟᱹᱨᱥᱤ, ᱚᱸᱰᱮ ᱵᱟᱠᱚ ᱧᱟᱢᱮᱫ ᱛᱟᱵᱚᱱᱟ ᱥᱤᱞᱮᱵᱟᱥ ᱠᱚᱢᱤᱴᱤ ᱠᱚ᱾ ᱟᱫᱚ ᱡᱟᱦᱟᱸ ᱞᱮᱠᱟ ᱠᱚ ᱫᱟᱲᱮᱭᱟᱜ ᱠᱟᱱᱟ, ᱚᱱᱠᱟ ᱠᱚ ᱫᱚᱦᱚ ᱠᱟᱜ ᱠᱟᱱᱟ᱾ ᱠᱷᱟᱱ ᱚᱠᱟ ᱞᱮᱠᱟᱛᱮ ᱟᱵᱚᱣᱟᱜ ᱱᱚᱣᱟ ᱯᱟᱹᱨᱥᱤ ᱫᱚ ᱦᱟᱨᱟ ᱵᱩᱨᱩᱜᱼᱟ, ᱠᱮᱴᱮᱡᱚᱜ ᱛᱟᱵᱚᱱᱟ? ᱮᱱᱠᱷᱟᱱ ᱱᱚᱜᱼᱚᱭ ᱡᱮ ᱢᱤᱢᱤᱫᱴᱮᱱ ᱟᱹᱲᱟᱹ ᱜᱮ ᱥᱮᱪᱮᱫ ᱵᱮᱵᱚᱥᱛᱷᱟ ᱱᱤᱛᱚᱜ ᱵᱮᱱᱟᱣ ᱟᱠᱟᱱᱟ, ᱥᱮᱪᱮᱫ ᱯᱟᱱᱛᱷᱟ ᱠᱚ ᱪᱟᱞᱟᱜ ᱠᱟᱱᱟ ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚᱨᱮ, ᱢᱤᱢᱤᱫᱴᱮᱱ ᱟᱹᱲᱟᱹ ᱜᱮ, ᱚᱱᱟ ᱫᱚ ᱮᱠᱟᱰᱮᱢᱤᱠ ᱟᱹᱲᱟᱹ ᱜᱮ ᱫᱟᱹᱭᱠᱟᱹ ᱞᱮᱠᱟᱛᱮ ᱵᱚᱱ ᱦᱟᱛᱟᱣᱟ᱾ ᱢᱤᱫᱴᱮᱱ ᱮᱠᱟᱰᱮᱢᱤᱠ ᱟᱹᱲᱟᱹ ᱡᱟᱦᱟᱸ ᱥᱟᱛᱟᱢ ᱨᱮᱱᱟᱜ ᱜᱮ ᱦᱩᱭ ᱦᱚᱪᱚᱣᱟᱱ, ᱚᱱᱟ ᱫᱚ ᱯᱚᱪᱷᱤᱢ ᱵᱟᱝᱞᱟ ᱯᱚᱱᱚᱛ ᱨᱮ ᱢᱤᱫ ᱨᱚᱠᱚᱢ ᱵᱮᱵᱷᱟᱨᱚᱜ ᱠᱟᱱᱟ, ᱩᱲᱤᱥᱥᱟ ᱨᱮ ᱢᱤᱫ ᱨᱚᱠᱚᱢ ᱵᱮᱵᱷᱟᱨᱚᱜ ᱠᱟᱱᱟ, ᱟᱥᱟᱢ ᱨᱮ ᱢᱤᱫ ᱨᱚᱠᱚᱢ ᱵᱮᱵᱷᱟᱨᱚᱜᱼᱟ ᱦᱟᱸᱜ᱾ ᱟᱫᱚ ᱱᱚᱜᱼᱚᱭ ᱡᱮ ᱵᱷᱤᱱᱟᱹ ᱵᱷᱤᱱᱟᱹ ᱵᱮᱵᱷᱟᱨᱚᱜ ᱠᱟᱱ ᱫᱚ, ᱮᱱᱠᱷᱟᱱ ᱱᱚᱣᱟ ᱛᱮᱫᱚ ᱡᱟᱦᱟᱸ ᱮᱰᱩᱠᱮᱥᱚᱱ ᱵᱚᱱ ᱠᱷᱚᱡᱚᱜ ᱠᱟᱱ ᱫᱚ ᱡᱟᱱᱟᱢ ᱯᱟᱹᱨᱥᱤ ᱛᱮ, ᱱᱚᱣᱟ ᱜᱮ ᱚᱠᱟ ᱴᱷᱮᱱ ᱪᱚᱝ ᱱᱤᱠᱚᱢᱚᱜ ᱞᱮᱠᱟ ᱢᱚᱱᱮ ᱦᱩᱭᱩᱜ ᱠᱟᱱᱟ, ᱱᱚᱣᱟ ᱢᱤᱫᱴᱮᱱ ᱵᱚᱛᱚᱨ ᱛᱟᱦᱮᱱ ᱠᱟᱱᱟ᱾ ᱵᱟᱥᱠᱮ ᱜᱚᱢᱠᱮ, ᱪᱮᱫ ᱮᱢ ᱞᱟᱹᱭᱟ? ᱵᱚᱛᱚᱨ ᱫᱚ ᱛᱟᱦᱮᱱ ᱠᱟᱱ ᱜᱮᱭᱟ᱾ ᱪᱮᱫᱟᱜ ᱵᱟᱝᱢᱟ ᱱᱚᱣᱟ ᱯᱚᱱᱚᱛ ᱨᱮᱱᱟᱜ ᱢᱤᱫᱴᱟᱝ ᱮᱰᱩᱠᱮᱥᱚᱱ, ᱦᱟᱱᱟ ᱯᱚᱱᱚᱛ ᱨᱮᱱᱟᱜ ᱢᱤᱫᱴᱟᱝ ᱮᱰᱩᱠᱮᱥᱚᱱ ᱡᱩᱫᱤ ᱵᱟᱨ ᱨᱚᱠᱚᱢ ᱥᱮᱬᱟᱜᱼᱟ, ᱵᱟᱠᱚ ᱢᱤᱫ ᱫᱟᱲᱮᱭᱟᱜᱼᱟ᱾ ᱚᱱᱟᱭ ᱥᱮᱬᱟ ᱠᱮᱫᱟ ᱱᱚᱣᱟ ᱯᱚᱱᱚᱛ ᱨᱮᱱᱟᱜ ᱢᱤᱫᱴᱟᱝ ᱟᱹᱲᱟᱹ ᱨᱮᱱᱟᱜ ᱢᱤᱫ ᱨᱚᱠᱚᱢᱮ ᱥᱮᱬᱟ ᱠᱮᱫᱟ᱾ ᱩᱲᱤᱥᱥᱟ ᱯᱚᱱᱚᱛ ᱨᱮ ᱡᱚᱠᱷᱚᱱᱮ ᱚᱸᱰᱮᱱᱤᱡ ᱯᱟᱹᱴᱷᱩᱣᱟᱹ ᱚᱱᱟ ᱟᱹᱲᱟᱹ ᱜᱮ ᱮᱴᱟᱜ ᱨᱚᱠᱚᱢ ᱚᱸᱰᱮ ᱚᱞᱚᱜᱚᱜ ᱠᱟᱱᱟ᱾ ᱚᱱᱟ ᱫᱚ ᱟᱹᱰᱤ ᱢᱟᱨᱟᱝ ᱢᱤᱫᱴᱟᱝ ᱵᱟᱹᱲᱤᱡ ᱡᱤᱱᱤᱥ ᱦᱩᱭᱩᱜᱼᱟ, ᱢᱟᱱᱮ ᱯᱟᱹᱴᱷᱩᱣᱟᱹ ᱠᱚᱴᱷᱮᱱ ᱦᱟᱯᱮᱱ ᱫᱤᱱ ᱞᱟᱜᱟᱫ᱾ ᱟᱫᱚ ᱤᱧ ᱫᱚ ᱱᱚᱣᱟ ᱢᱤᱫᱴᱟᱝ ᱥᱟᱡᱮᱥᱚᱱ ᱤᱧ ᱮᱢᱟ, ᱡᱩᱫᱤ ᱱᱚᱣᱟ ᱫᱚ ᱡᱮ ᱡᱟᱨ ᱯᱚᱱᱚᱛ ᱨᱮᱵᱚᱱ ᱯᱟᱲᱦᱟᱜ ᱠᱟᱱᱟ ᱥᱮ ᱯᱟᱲᱦᱟᱣᱮᱫ ᱠᱚᱣᱟ ᱵᱚᱱ, ᱯᱟᱲᱦᱟᱣ ᱦᱚᱪᱚᱭᱮᱫ ᱠᱚᱣᱟ ᱵᱚᱱ, ᱱᱚᱣᱟ ᱫᱚ ᱡᱩᱫᱤ CBSE ᱥᱮ ICSE ᱦᱚᱸ ᱱᱚᱝᱠᱟᱱ ᱡᱩᱫᱤ ᱥᱤᱞᱮᱵᱟᱥ ᱥᱮᱱᱴᱨᱟᱞ ᱜᱚᱵᱷᱢᱮᱱᱴ ᱟᱜ ᱛᱟᱦᱮᱱᱟ, ᱚᱱᱟ ᱠᱚ ᱠᱷᱮᱛᱨᱚ ᱨᱮᱫᱚ ᱠᱤᱱᱛᱩ ᱟᱵᱚᱣᱟᱜ ᱢᱤᱫ ᱜᱮ ᱤᱭᱩᱱᱤᱯᱷᱚᱨᱢᱤᱴᱤ ᱛᱟᱦᱮᱱᱟ ᱚᱱᱟ ᱟᱹᱲᱟᱹ ᱠᱚᱨᱮ ᱫᱚ, ᱤᱧᱟᱹᱜ ᱢᱚᱱᱮ ᱦᱩᱭᱩᱜ ᱠᱟᱱᱟ᱾ ᱟᱨ ᱱᱚᱣᱟ ᱥᱴᱮᱱᱰᱟᱨᱰᱟᱭᱡᱮᱥᱚᱱ ᱫᱚ ᱟᱹᱰᱤ ᱞᱚᱜᱚᱱ ᱦᱮᱡ ᱫᱟᱲᱮᱭᱟᱜᱼᱟ ᱚᱱᱠᱟ᱾ ᱮᱱᱠᱷᱟᱱ ᱟᱢ ᱫᱚᱢ ᱞᱟᱹᱭᱮᱫᱟ ᱡᱮ ᱟᱵᱚ ᱱᱚᱣᱟ ᱫᱚ ᱥᱮᱱᱴᱨᱟᱞᱤ ᱡᱩᱫᱤ ᱢᱤᱫᱴᱮᱱ ᱦᱩᱭ ᱠᱚᱜ ᱠᱮᱭᱟ, ᱮᱱᱠᱷᱟᱱ ᱟᱵᱚᱨᱮᱱ ᱯᱟᱹᱴᱷᱩᱣᱟᱹ ᱠᱚ ᱵᱟᱠᱚ ᱟᱸᱫᱟᱜ ᱠᱚᱜ ᱠᱮᱭᱟ᱾ ᱛᱟᱭᱚᱢ ᱫᱟᱨᱟᱢ ᱡᱟᱦᱟᱸ ᱵᱤᱱᱤᱰ ᱠᱚᱨᱮ ᱠᱚ ᱫᱩᱲᱩᱵᱼᱟ, ᱡᱟᱦᱟᱸ ᱵᱤᱱᱤᱰ ᱠᱚᱠᱚ ᱚᱞᱟ, ᱤᱱᱟᱹᱨᱮ ᱵᱟᱠᱚ ᱟᱸᱫᱟᱜᱚᱜᱼᱟ᱾ ᱢᱟᱱᱰᱤ ᱜᱚᱢᱠᱮ, ᱟᱢ ᱯᱚᱪᱷᱤᱢ ᱵᱟᱝᱞᱟ ᱯᱚᱱᱚᱛ ᱨᱮᱱᱟᱜ ᱢᱤᱫᱴᱮᱱ ᱠᱩᱨᱩᱢᱩᱴᱩ ᱡᱟᱦᱟᱸ ᱛᱟᱦᱮᱸ ᱠᱟᱱ, ᱤᱱᱟᱹ ᱵᱟᱵᱚᱫ ᱛᱮᱢ ᱞᱟᱹᱭᱮᱫ ᱛᱟᱦᱮᱱᱟ᱾ ᱢᱮᱱᱠᱷᱟᱱ ᱱᱚᱜᱼᱚᱭ ᱡᱮ ᱡᱟᱦᱟᱸ ᱢᱟᱱᱠᱤᱠᱚᱨᱚᱱ ᱨᱮᱱᱟᱜ ᱠᱟᱛᱷᱟ ᱵᱚᱱ ᱞᱟᱹᱭᱮᱫ ᱫᱚ, ᱢᱤᱫᱴᱮᱱ ᱚᱞ ᱵᱤᱞ ᱨᱮ, ᱥᱚᱨᱠᱟᱨᱤ ᱠᱟᱹᱢᱤ ᱠᱟᱹᱥᱱᱤ ᱠᱚᱨᱮ ᱞᱮᱠᱢᱟᱱ ᱯᱟᱹᱨᱥᱤ ᱵᱮᱣᱦᱟᱨ ᱨᱮᱱᱟᱜ ᱡᱟᱦᱟᱸ ᱠᱟᱛᱷᱟ ᱵᱚᱱ ᱞᱟᱹᱭᱮᱫ ᱫᱚ, ᱱᱚᱜᱼᱚ ᱱᱚᱣᱟ ᱛᱮᱭᱟᱨ ᱨᱮ, ᱥᱴᱮᱱᱰᱟᱨᱰ ᱯᱟᱹᱨᱥᱤ ᱞᱮᱠᱟᱛᱮ ᱛᱮᱭᱟᱨ ᱨᱟᱠᱟᱵ ᱨᱮ ᱟᱵᱚ ᱥᱟᱢᱟᱝ ᱨᱮ ᱡᱟᱸᱜᱮ ᱫᱟᱨᱟᱢ ᱠᱚ ᱚᱠᱟ ᱠᱚ ᱠᱟᱱᱟ? ᱪᱮᱫ ᱞᱮᱠᱟᱱᱟᱜ ᱡᱟᱸᱜᱮ ᱫᱟᱨᱟᱢ ᱠᱚᱢ ᱧᱮᱞ ᱟᱠᱟᱫᱼᱟ ᱩᱱᱫᱤᱱ ᱥᱟᱶᱦᱮᱫ ᱪᱟᱨᱪᱟᱭ ᱚᱠᱛᱮ? ᱚᱱᱮ ᱡᱟᱦᱟᱸ ᱠᱟᱛᱷᱟᱧ ᱞᱟᱹᱭᱮᱫ ᱛᱟᱦᱮᱱᱟ, ᱚᱸᱰᱮ ᱦᱚᱸ ᱱᱚᱜᱼᱚ ᱱᱚᱝᱠᱟ ᱨᱟᱯᱟᱪᱟᱜ ᱠᱟᱛᱷᱟ ᱫᱚ ᱵᱟᱝ, ᱛᱚ ᱚᱠᱟ ᱥᱮᱱᱟᱜ ᱨᱚᱲ ᱫᱚ ᱱᱤᱨᱚᱲ ᱨᱚᱲ ᱠᱟᱱᱟ, ᱚᱱᱮ ᱚᱱᱟ ᱢᱤᱫᱴᱮᱱ ᱨᱩᱴ ᱯᱟᱸᱡᱟ ᱦᱩᱭᱩᱜ ᱠᱟᱱ ᱛᱟᱦᱮᱱᱟ᱾ ᱱᱚᱰᱮ ᱫᱚ ᱚᱠᱟ ᱥᱮᱱᱟᱜ ᱦᱚᱸ ᱠᱷᱟᱴᱚ ᱥᱮ ᱱᱩᱠᱩᱣᱟᱜ ᱫᱚ ᱢᱟᱹᱱ ᱠᱷᱟᱴᱚ ᱜᱮᱛᱟ ᱠᱚᱣᱟ, ᱚᱱᱠᱟ ᱫᱚ ᱠᱟᱛᱷᱟ ᱫᱚ ᱵᱟᱝ ᱠᱟᱱᱟ᱾ ᱫᱟᱹᱭᱠᱟᱹ ᱞᱮᱠᱟᱛᱤᱧ ᱢᱮᱱᱫᱟ, ᱚᱠᱚᱭ ᱠᱚᱦᱚᱸ ᱫᱩᱥᱟᱹᱣ ᱵᱟᱝ ᱠᱟᱛᱮᱫ ᱜᱮ ᱱᱚᱣᱟ ᱫᱚᱧ ᱞᱟᱹᱭᱫᱟ, ᱮᱸᱰᱮᱠᱷᱟᱱ ᱨᱚᱲ ᱨᱮ, ᱜᱟᱞᱢᱟᱨᱟᱣ ᱨᱮ ᱟᱵᱚᱣᱟᱜ ᱥᱩᱵᱤᱫᱷᱟᱜᱼᱟ᱾ ᱥᱩᱵᱤᱫᱷᱟᱜ ᱛᱟᱵᱚᱱᱟ᱾ ᱫᱷᱤᱨᱤ ᱫᱚ ᱫᱟᱜ ᱛᱮᱦᱚᱸ ᱵᱟᱭ ᱞᱚᱦᱚᱫ ᱞᱮᱱᱟ, ᱵᱟᱭ ᱞᱚᱦᱚᱫ ᱞᱮᱱᱟ, ᱢᱟᱱᱮ ᱢᱤᱫᱴᱟᱝ ᱡᱤᱣᱤᱭᱟᱱ ᱦᱚᱲ ᱞᱮᱠᱟ ᱚᱱᱟ ᱫᱚ ᱨᱚᱲᱚᱜᱚᱜ ᱠᱟᱱᱟ᱾ ᱨᱚᱲᱚᱜᱚᱜ ᱠᱟᱱᱟ᱾ ᱟᱪᱪᱷᱟ, ᱩᱱᱠᱤᱱ ᱛᱤᱠᱤᱱ ᱫᱚ ᱵᱟᱝᱠᱤᱱ ᱜᱟᱯᱟᱱ ᱠᱟᱱᱟ᱾ ᱟᱫᱚ ᱩᱱᱠᱤᱱ ᱛᱤᱠᱤᱱ ᱫᱚ ᱵᱟᱨ ᱦᱚᱲ ᱠᱤᱱ ᱥᱮ ᱢᱤᱫ ᱦᱚᱲ, ᱱᱚᱜᱼᱚ ᱱᱚᱣᱟ ᱦᱚᱸ ᱠᱟᱹᱴᱤᱡ ᱰᱤᱯᱷᱟᱨᱮᱱᱥ ᱨᱮᱱᱟᱜ ᱢᱮᱱᱟᱜᱼᱟ᱾ ᱛᱤᱠᱤᱱ ᱢᱮᱱᱛᱮ ᱫᱚ ᱢᱤᱫᱴᱟᱝ ᱵᱮᱲᱟ ᱦᱚᱸ ᱵᱩᱡᱷᱟᱹᱜᱚᱜᱼᱟ, ᱟᱨ ᱛᱟᱹᱠᱤᱱ ᱫᱚ ᱵᱟᱨ ᱦᱚᱲ ᱦᱚᱸ ᱵᱩᱡᱷᱟᱹᱜᱚᱜᱼᱟ᱾ ᱟᱫᱚ ᱱᱚᱜᱼᱚ ᱱᱚᱣᱟ ᱚᱞ ᱵᱮᱞ ᱨᱮᱦᱚᱸ ᱱᱚᱜᱼᱚ ᱱᱚᱝᱠᱟ ᱢᱮᱥᱟᱜ ᱠᱟᱱ ᱛᱟᱵᱚᱱᱟ, ᱥᱚᱲᱮᱜ ᱠᱟᱱ ᱛᱟᱵᱚᱱᱟ᱾ ᱡᱮᱢᱚᱱ ᱱᱮᱛᱟᱨ ᱟᱹᱰᱤ ᱦᱚᱲ ᱠᱚ ᱵᱮᱣᱦᱟᱨᱮᱫ ᱛᱟᱵᱚᱱᱟ, ᱞᱟᱥᱟᱬᱦᱮᱫ ᱜᱮ ᱫᱷᱚᱨᱚᱢ, ᱞᱟᱥᱟᱬᱦᱮᱫ ᱜᱮ ᱵᱚᱸᱜᱟ ᱵᱩᱨᱩ᱾ ᱟᱫᱚ ᱱᱚᱜᱼᱚ ᱱᱚᱣᱟ ᱞᱟᱥᱟᱬᱦᱮᱫ ᱠᱟᱛᱷᱟ ᱫᱚ ᱟᱹᱰᱤ ᱯᱟᱹᱦᱤᱞ ᱫᱚ ᱚᱠᱟ ᱯᱩᱛᱷᱤ ᱠᱚᱨᱮ ᱦᱚᱸ ᱵᱟᱹᱧ ᱧᱮᱞ ᱵᱟᱲᱟ ᱟᱠᱟᱫᱟ, ᱚᱠᱟ ᱨᱮᱦᱚᱸ ᱚᱱᱠᱟᱱ ᱠᱟᱛᱷᱟ ᱫᱚ ᱵᱟᱝ ᱦᱮᱡ ᱟᱠᱟᱱᱟ᱾ ᱢᱮᱱᱠᱷᱟᱱ ᱱᱤᱛᱚᱜ ᱮᱢᱚᱱ ᱪᱟᱹᱞᱩ ᱟᱠᱟᱱᱟ ᱟᱵᱚ ᱴᱷᱮᱱ ᱫᱚ, ᱞᱟᱥᱟᱬᱦᱮᱫ ᱜᱮ ᱫᱷᱚᱨᱚᱢ, ᱞᱟᱥᱟᱬᱦᱮᱫ ᱜᱮ ᱡᱚᱦᱟᱨ, ᱱᱚᱜᱼᱚ ᱱᱚᱝᱠᱟ ᱠᱟᱛᱷᱟ ᱦᱤᱡᱩᱜ ᱠᱟᱱᱟ᱾ ᱟᱫᱚ ᱱᱚᱜᱼᱚ ᱱᱟ ᱠᱚᱫᱚ ᱡᱷᱟᱲᱠᱷᱚᱸᱰ, ᱩᱲᱤᱥᱥᱟ, ᱟᱵᱚ ᱱᱚᱰᱮ ᱵᱮᱝᱜᱚᱞ, ᱡᱩᱫᱤ ᱱᱚᱣᱟ ᱠᱚᱨᱮᱱ ᱦᱚᱲ ᱟᱛᱮᱫ ᱢᱤᱫᱴᱮᱱ ᱚᱱᱠᱟᱱ ᱵᱩᱫᱽᱫᱷᱤᱡᱤᱵᱤ ᱦᱚᱲ ᱠᱚ ᱟᱛᱮᱫ, ᱵᱷᱟᱥᱟ ᱥᱟᱦᱤᱛᱛᱚ ᱪᱟᱨᱪᱟᱣᱟᱱ ᱦᱚᱲ ᱠᱚ ᱟᱛᱮᱫ ᱢᱤᱫᱴᱮᱱ ᱚᱱᱠᱟᱱ ᱡᱟᱦᱟᱱᱟᱜ ᱠᱚᱢᱤᱴᱤ ᱵᱮᱨᱮᱫ ᱠᱟᱛᱮᱫ ᱚᱱᱟ ᱞᱮᱠᱢᱟᱱ ᱯᱟᱹᱨᱥᱤ ᱨᱮᱵᱚᱱ ᱟᱹᱜᱩ ᱫᱟᱲᱮᱭᱟᱜᱼᱟ᱾ ᱠᱟᱹᱴᱤᱡ ᱞᱟᱦᱟ ᱥᱟᱦᱟ ᱦᱩᱭᱩᱜᱼᱟ᱾ ᱪᱮᱫᱟᱜ ᱤᱧ ᱢᱮᱱ ᱮᱫᱟ, ᱱᱚᱰᱮ ᱡᱟᱦᱟᱸ ᱨᱮᱱᱟᱜ ᱫᱚ ᱨᱩᱴ ᱜᱮ ᱵᱟᱹᱱᱩᱜᱼᱟ, ᱚᱱᱠᱟᱱ ᱨᱚᱲ ᱡᱩᱫᱤ ᱱᱚᱰᱮ ᱵᱚᱱ ᱟᱹᱜᱩᱭᱟ, ᱛᱟᱦᱞᱮ ᱦᱟᱸᱰᱮ ᱨᱮᱱ ᱦᱚᱲ ᱵᱟᱭ ᱵᱩᱡᱟ᱾ 1936 ᱥᱟᱞ ᱨᱮ ᱵᱟᱝᱞᱟ ᱯᱚᱨᱤᱵᱷᱟᱥᱟ ᱠᱚ ᱵᱮᱨᱮᱫ ᱞᱮᱫᱟ ᱮᱛᱚᱦᱚᱵ ᱨᱮ᱾ ᱟᱫᱚ ᱩᱱ ᱦᱚᱸ ᱟᱹᱰᱤ ᱵᱩᱫᱽᱫᱷᱤᱡᱤᱵᱤ ᱦᱚᱲ ᱟᱛᱮᱫ ᱠᱚ ᱫᱩᱲᱩᱵ ᱞᱮᱱᱛᱮ ᱛᱮᱭᱟᱨ ᱫᱚᱠᱚ ᱛᱮᱭᱟᱨ ᱟᱠᱟᱫᱟ ᱯᱚᱨᱤᱵᱷᱟᱥᱟ, ᱟᱠᱚ ᱦᱚᱸᱠᱚ ᱞᱟᱹᱭᱟ, ᱛᱚᱵᱮ ᱮᱱᱦᱚᱸ ᱩᱱᱠᱩᱣᱟᱜ ᱦᱚᱸ ᱠᱟᱹᱴᱤᱡ ᱫᱚ ᱵᱟᱹᱠᱤ ᱫᱚ ᱥᱟᱨᱮᱡ ᱫᱚ ᱛᱟᱦᱮᱸ ᱠᱟᱱ ᱜᱮᱭᱟ᱾ ᱟᱵᱚᱣᱟᱜ ᱦᱚᱸ ᱱᱚᱜᱼᱚ ᱠᱩᱨᱩᱢᱩᱴᱩ ᱛᱮᱫ ᱫᱚ ᱪᱟᱞᱟᱣ ᱦᱚᱪᱚᱣᱟᱱ ᱥᱮ ᱚᱱᱜᱳᱭᱤᱝ ᱯᱨᱚᱥᱮᱥ ᱡᱟᱦᱟᱸ ᱪᱟᱞᱟᱣ ᱦᱚᱪᱚᱣᱟᱱ, ᱟᱨ ᱟᱵᱚ ᱫᱚ ᱚᱸᱰᱮ ᱜᱮᱛᱚ ᱵᱟᱵᱚᱱ ᱪᱟᱞᱟᱜ ᱠᱟᱱᱟ᱾ ᱡᱟᱦᱟᱸ ᱚᱱᱟ ᱮᱠᱟᱰᱮᱢᱤ ᱨᱮᱱᱟᱜ ᱠᱟᱛᱷᱟᱧ ᱞᱟᱹᱭᱟᱫ ᱛᱟᱦᱮᱸᱱ, ᱚᱱᱟ ᱦᱚᱸᱛᱚ ᱚᱸᱰᱮ ᱜᱮ ᱟᱫᱚ ᱪᱟᱵᱟᱭᱮᱱᱟ᱾ ᱟᱫᱚ ᱚᱠᱚᱭ ᱚᱱᱛᱮ ᱫᱚᱭ ᱧᱮᱞᱟ, ᱢᱮᱫ ᱞᱩᱛᱩᱨᱟ? ᱵᱟᱝ ᱜᱚᱵᱷᱢᱮᱱᱴ, ᱵᱟᱝ ᱟᱵᱚ᱾ ᱟᱵᱚ ᱦᱚᱲ ᱦᱚᱯᱚᱱ ᱠᱚ ᱢᱩᱫᱽ ᱨᱮᱦᱚᱸ ᱱᱚᱜᱼᱚᱭ ᱡᱟᱦᱟᱸ ᱞᱟᱹᱭ ᱠᱮᱫᱟ ᱢᱟᱱᱰᱤ ᱜᱚᱢᱠᱮ ᱡᱮ ᱱᱚᱣᱟ ᱠᱚ ᱵᱟᱵᱚᱫ ᱛᱮ ᱥᱟᱦᱟᱣ ᱞᱟᱦᱟᱣ ᱦᱚᱸ ᱞᱟᱹᱠᱛᱤᱭᱟ᱾ ᱟᱫᱚ ᱥᱟᱦᱟᱣ ᱞᱟᱦᱟᱣ ᱢᱟᱲᱟᱝ ᱢᱟ ᱜᱟᱞᱚᱪ ᱜᱟᱞᱢᱟᱨᱟᱣ ᱨᱮᱱᱟᱜ ᱞᱟᱹᱠᱛᱤ ᱢᱮᱱᱟᱜ ᱟᱠᱟᱫᱟ, ᱫᱩᱯᱲᱩᱵ ᱨᱮᱱᱟᱜ ᱞᱟᱹᱠᱛᱤ ᱢᱮᱱᱟᱜ ᱟᱠᱟᱫᱟ᱾ ᱱᱚᱣᱟ ᱠᱚ ᱵᱟᱵᱚᱫ ᱛᱮ ᱚᱲᱮ ᱚᱲᱯᱟᱛ, ᱥᱩᱵᱤᱫᱷᱟ ᱚᱥᱩᱵᱤᱫᱷᱟ ᱠᱚ, ᱜᱟᱱᱚᱜ ᱵᱟᱝ ᱜᱟᱱᱚᱜ ᱠᱟᱱ, ᱱᱚᱜᱼᱚ ᱱᱚᱣᱟ ᱠᱚ ᱵᱟᱵᱚᱫ ᱛᱮ ᱱᱚᱜᱼᱚ ᱱᱚᱝᱠᱟᱱ ᱡᱟᱦᱟᱸᱭ ᱵᱩᱫ ᱟᱹᱠᱤᱞᱟᱱ ᱠᱚ ᱟᱛᱮᱫ ᱟᱹᱰᱤ ᱡᱳᱨ ᱱᱚᱣᱟ ᱠᱚᱨᱮᱱᱟᱜ ᱪᱟᱨᱪᱟ ᱦᱩᱭᱩᱜ ᱞᱟᱹᱠᱛᱤ ᱠᱟᱱᱟ᱾ ᱟᱨ ᱱᱚᱝᱠᱟ ᱠᱟᱛᱮ ᱜᱮ ᱢᱤᱫᱴᱮᱱ ᱯᱟᱹᱨᱥᱤ ᱨᱮᱱᱟᱜ ᱢᱟᱱᱠᱤᱠᱚᱨᱚᱱ ᱦᱩᱭ ᱠᱟᱱᱟ, ᱮᱴᱟᱜ ᱮᱴᱟᱜ ᱯᱟᱹᱨᱥᱤ ᱠᱚᱵᱚᱱ ᱧᱮᱞ ᱞᱮᱠᱷᱟᱱ ᱦᱚᱸ᱾ ᱢᱚᱫᱚᱱ ᱢᱳᱦᱚᱱ ᱵᱟᱥᱠᱮ ᱜᱚᱢᱠᱮ, ᱟᱵᱚ ᱦᱚᱲ ᱦᱚᱯᱚᱱ ᱠᱚ ᱢᱩᱫᱽᱨᱮ ᱱᱚᱜᱼᱚ ᱱᱚᱝᱠᱟᱱᱟᱜ ᱡᱟᱦᱟᱸ ᱪᱟᱨᱪᱟ ᱱᱤᱭᱟᱹ ᱵᱟᱵᱚᱫ ᱛᱮ, ᱟᱥᱚᱠᱟᱭᱛᱮ ᱱᱤᱭᱟᱹ ᱥᱟᱛᱟᱢ ᱵᱟᱵᱚᱫ ᱛᱮ ᱟᱵᱚᱨᱮᱱ ᱵᱩᱫᱟᱱ ᱠᱚ, ᱟᱹᱠᱤᱞᱟᱱ ᱠᱚ, ᱜᱟᱹᱠᱷᱩᱲᱟᱱ ᱠᱚ, ᱱᱩᱠᱩ ᱠᱚ ᱢᱩᱫᱽᱨᱮ ᱱᱚᱝᱠᱟᱱ ᱪᱟᱨᱪᱟ ᱨᱮᱱᱟᱜ ᱚᱵᱷᱟᱵᱽ ᱢᱮᱱᱟᱜᱼᱟ ᱢᱮᱱᱛᱮ ᱢᱚᱱᱮᱭᱟ? ᱦᱮᱸ, ᱚᱱᱟ ᱫᱚ ᱟᱹᱰᱤ ᱥᱟᱹᱨᱤ ᱠᱟᱛᱷᱟ ᱠᱟᱱᱟ, ᱚᱵᱷᱟᱵᱽ ᱫᱚ ᱢᱮᱱᱟᱜ ᱜᱮᱭᱟ᱾ ᱮᱢᱱᱤ ᱱᱤᱛᱚᱜ ᱵᱩᱫᱽᱫᱷᱤ ᱫᱤᱥᱟᱹᱟᱱ ᱦᱚᱲ ᱠᱚᱣᱟᱜ ᱱᱚᱣᱟ ᱨᱮᱫᱚ ᱟᱹᱰᱤ ᱚᱵᱷᱟᱵᱽ ᱢᱮᱱᱟᱜᱼᱟ᱾ ᱱᱤᱛᱚᱜ ᱫᱚ ᱟᱭᱢᱟ ᱧᱮᱞᱚᱜᱚᱜ ᱠᱟᱱᱟ, ᱟᱵᱚ ᱜᱚᱱᱚ ᱥᱚᱝᱜᱚᱴᱷᱚᱱ ᱠᱚ ᱢᱮᱱᱟᱜᱼᱟ, ᱟᱭᱢᱟ ᱥᱚᱝᱜᱚᱴᱷᱚᱱ ᱢᱮᱱᱟᱜᱼᱟ, ᱢᱮᱱᱠᱷᱟᱱ ᱱᱚᱣᱟ ᱡᱮ ᱢᱤᱫᱴᱟᱝ ᱟᱨᱚ ᱟᱹᱰᱤ ᱢᱟᱨᱟᱝ ᱵᱚᱛᱚᱨᱟᱱ ᱡᱤᱱᱤᱥ ᱠᱟᱱᱟ, ᱱᱚᱣᱟ ᱤᱫᱤ ᱠᱟᱛᱮ ᱫᱚ ᱛᱮᱢᱚᱱ ᱫᱚ ᱜᱩᱨᱩᱛᱛᱚ ᱵᱟᱠᱚ ᱮᱢᱮᱫ ᱛᱟᱵᱚᱱᱟ᱾ ᱱᱚᱣᱟ ᱫᱚ ᱫᱚᱨᱠᱟᱨ ᱢᱮᱱᱟᱜᱼᱟ᱾ ᱱᱩᱠᱩ ᱵᱩᱫᱽᱫᱷᱤ ᱫᱤᱥᱟᱹᱟᱱ ᱦᱚᱲ, ᱟᱹᱠᱤᱞ ᱜᱮᱭᱟᱱ ᱦᱚᱲ, ᱟᱵᱚᱨᱮᱱ ᱥᱮᱪᱮᱫᱟᱱ ᱦᱚᱲ ᱠᱚ ᱢᱮᱱᱟᱜ ᱟᱠᱟᱫ ᱠᱚᱣᱟ, ᱮᱵᱚᱝ ᱱᱚᱣᱟ ᱡᱤᱱᱤᱥ ᱫᱚ ᱟᱵᱚ ᱟᱹᱛᱩ ᱫᱤᱥᱚᱢ ᱨᱮ ᱛᱟᱦᱮᱸ ᱠᱟᱛᱮ ᱫᱤᱥᱚᱢ ᱦᱚᱲ ᱴᱷᱮᱱ ᱦᱚᱸ ᱱᱚᱣᱟ ᱫᱚ ᱥᱚᱫᱚᱨ ᱦᱩᱭᱩᱜᱼᱟ᱾ ᱩᱱᱠᱩ ᱦᱚᱸᱠᱚ ᱞᱟᱹᱭ ᱥᱚᱫᱚᱨ ᱫᱟᱲᱮᱭᱟᱜᱼᱟ, ᱡᱩᱫᱤᱭᱳ ᱩᱱᱠᱩ ᱢᱮᱱᱠᱷᱟᱱ ᱟᱹᱠᱤᱞᱟᱱ ᱦᱚᱲ ᱢᱮᱱᱛᱮ ᱵᱟᱠᱚ ᱞᱮᱠᱷᱟᱜ ᱠᱟᱱᱟ, ᱢᱮᱱᱠᱷᱟᱱ ᱩᱱᱠᱩ ᱦᱚᱸ ᱟᱹᱠᱤᱞ ᱫᱚ ᱢᱮᱱᱟᱜ ᱜᱮ ᱛᱟᱠᱚᱣᱟ᱾ ᱯᱟᱹᱴᱷᱩᱣᱟᱹ ᱴᱷᱮᱱ ᱦᱚᱸ ᱱᱚᱣᱟ ᱡᱤᱱᱤᱥ ᱫᱚ ᱟᱵᱚ ᱥᱚᱫᱚᱨ ᱦᱩᱭᱩᱜ ᱛᱟᱵᱚᱱᱟ᱾ ᱯᱟᱹᱴᱷᱩᱣᱟᱹ ᱨᱮᱦᱚᱸ ᱱᱚᱝᱠᱟᱱ ᱟᱨ ᱟᱵᱚᱨᱮᱱ ᱜᱤᱫᱽᱨᱟᱹ ᱥᱮ ᱯᱟᱹᱴᱷᱩᱣᱟᱹ ᱠᱚ ᱢᱮᱱᱟᱜ ᱟᱠᱟᱫ ᱠᱚᱣᱟ, ᱥᱟᱱᱟᱢ ᱞᱮᱠᱟᱱᱟᱜ ᱩᱱᱠᱩ ᱫᱚᱠᱚ ᱪᱤᱱᱛᱟᱹ ᱵᱷᱟᱵᱽᱱᱟᱭᱮᱫᱟ, ᱵᱩᱫᱽᱫᱷᱤ ᱫᱤᱥᱟᱹ ᱠᱚ ᱮᱢ ᱫᱟᱲᱮᱭᱟᱜᱼᱟ᱾ ᱥᱟᱱᱟᱢ ᱜᱚᱱᱚ ᱥᱚᱝᱜᱚᱴᱷᱚᱱ ᱠᱚ ᱟᱨ ᱫᱤᱥᱚᱢ ᱦᱚᱲ ᱠᱚ ᱡᱟᱣᱨᱟ ᱠᱟᱛᱮ ᱢᱤᱫᱴᱟᱝ ᱱᱚᱣᱟ ᱨᱮᱱᱟᱜ ᱦᱚᱨ ᱰᱟᱦᱟᱨ ᱵᱟᱛᱞᱟᱣ ᱠᱟᱛᱮ ᱠᱟᱹᱢᱤ ᱦᱚᱨᱟ ᱫᱚ ᱥᱟᱵ ᱜᱟᱱᱚᱜ᱾ ᱢᱟᱱᱰᱤ ᱜᱚᱢᱠᱮ, ᱱᱚᱣᱟ ᱨᱮᱱᱟᱜ ᱚᱠᱟ ᱴᱷᱮᱱ ᱚᱵᱷᱟᱵᱽ, ᱚᱠᱟ ᱴᱷᱮᱱ ᱛᱟᱦᱮᱱ ᱠᱟᱱᱟ? ᱚᱵᱷᱟᱵᱽ ᱢᱮᱱᱛᱮ ᱫᱚ ᱟᱵᱚᱣᱟᱜ ᱠᱩᱨᱩᱢᱩᱴᱩ ᱨᱮ ᱚᱵᱷᱟᱵᱽ ᱢᱮᱱᱟᱜᱼᱟ᱾ ᱟᱵᱚ ᱱᱚᱣᱟ ᱠᱚ ᱤᱫᱤ ᱠᱟᱛᱮ ᱩᱱᱟᱹᱜ ᱜᱟᱹᱦᱤᱨ ᱵᱷᱟᱵᱽᱛᱮ ᱵᱟᱵᱚᱱ ᱩᱭᱦᱟᱹᱨ ᱵᱷᱟᱵᱽᱱᱟᱭᱮᱫᱟ᱾ ᱱᱤᱛᱚᱜ ᱞᱟᱹᱠᱛᱤ ᱦᱩᱭ ᱠᱟᱱᱟ, ᱛᱮᱦᱮᱧ ᱱᱚᱰᱮ ᱵᱚᱱ ᱜᱟᱞᱢᱟᱨᱟᱜ ᱠᱟᱱᱟ, ᱡᱩᱫᱤᱭᱳ ᱱᱚᱣᱟ ᱨᱮᱱᱟᱜ ᱦᱚᱸ ᱞᱟᱹᱠᱛᱤ ᱫᱚ ᱢᱮᱱᱟᱜ ᱜᱮᱭᱟ᱾ ᱟᱨ ᱱᱤᱛᱚᱜ ᱟᱵᱚ ᱚᱱᱟ ᱥᱳᱥᱟᱞ ᱢᱤᱰᱤᱭᱟ ᱨᱮ ᱱᱚᱝᱠᱟ ᱦᱚᱲ ᱠᱚ ᱪᱷᱩᱴᱟᱹᱣ ᱠᱟᱱ ᱛᱟᱵᱚᱱᱟ, ᱟᱫᱚ ᱚᱱᱟ ᱠᱚᱨᱮ ᱠᱷᱚᱱ ᱦᱚᱸ ᱱᱚᱣᱟ ᱠᱚ ᱡᱩᱫᱤ ᱯᱨᱚᱪᱟᱨ ᱦᱩᱭ ᱞᱮᱱᱠᱷᱟᱱ ᱟᱨᱦᱚᱸ ᱱᱟᱯᱟᱭ ᱠᱚᱜᱼᱟ᱾ ᱟᱨ ᱡᱚᱛᱚ ᱠᱷᱚᱱ ᱫᱩᱧ ᱢᱮᱱ ᱛᱟᱵᱚᱱᱟ, ᱟᱵᱚ ᱥᱟᱱᱟᱢ ᱠᱚᱣᱟᱜ ᱱᱚᱜᱼᱚ ᱱᱟ ᱜᱚᱱᱚ ᱥᱚᱝᱜᱚᱴᱷᱚᱱ ᱠᱚ ᱡᱟᱦᱟᱸ ᱛᱤᱱᱟᱹᱜ ᱢᱮᱱᱟᱜ ᱫᱚ, ᱩᱱᱠᱩ ᱫᱚ ᱟᱨᱦᱚᱸ ᱟᱹᱰᱤ ᱩᱥᱟᱹᱨᱟ ᱠᱚ ᱫᱟᱲᱮᱭᱟᱜ ᱛᱟᱵᱚᱱ ᱠᱮᱭᱟ, ᱡᱚᱛᱚ ᱠᱚ ᱟᱛᱮᱫ ᱜᱮ ᱱᱚᱣᱟ ᱠᱚ ᱞᱟᱹᱜᱤᱫ ᱛᱮ ᱥᱮᱢᱤᱱᱟᱨ ᱴᱷᱟᱶ ᱴᱷᱟᱶ ᱨᱮ ᱫᱩᱲᱩᱵᱚᱜ ᱨᱮᱱᱟᱜ ᱞᱟᱹᱠᱛᱤ ᱢᱮᱱᱟᱜᱼᱟ᱾ ᱮᱸᱰᱮᱠᱷᱟᱱ ᱜᱮ ᱱᱚᱣᱟ ᱫᱚ ᱟᱵᱚᱣᱟᱜ ᱢᱤᱫᱴᱟᱝ ᱢᱟᱱᱚᱠ ᱯᱟᱹᱨᱥᱤ ᱨᱮᱵᱚᱱ ᱦᱮᱡ ᱫᱟᱲᱮᱭᱟᱜᱼᱟ, ᱵᱟᱝᱠᱷᱟᱱ ᱟᱯᱟᱱ ᱟᱹᱯᱤᱱ ᱵᱚᱱ ᱨᱚᱲᱮᱫ ᱜᱮᱭᱟ, ᱨᱚᱲᱮᱫ ᱜᱮᱭᱟ ᱵᱚᱱ᱾ ᱱᱚᱜᱼᱚᱭ ᱡᱮ ᱢᱤᱫᱴᱮᱱ ᱢᱟᱹᱱᱟᱱ ᱯᱟᱹᱨᱥᱤ ᱟᱨ ᱵᱟᱝ ᱞᱮᱠᱢᱟᱱ ᱯᱟᱹᱨᱥᱤ ᱨᱮ ᱟᱨ ᱵᱟᱝ ᱥᱴᱮᱱᱰᱟᱨᱰ ᱯᱟᱹᱨᱥᱤ ᱟᱠᱟᱨ ᱛᱮ ᱵᱟᱵᱚᱱ ᱥᱚᱫᱚᱨ ᱥᱟᱢᱟᱝ ᱫᱟᱲᱮᱭᱟᱜ ᱠᱟᱱ ᱫᱚ, ᱱᱚᱣᱟ ᱨᱮᱱᱟᱜ ᱵᱤᱯᱚᱫ ᱪᱮᱫ ᱪᱮᱫ ᱦᱩᱭ ᱫᱟᱲᱮᱭᱟᱜᱼᱟ, ᱱᱚᱣᱟ ᱠᱚ ᱵᱟᱵᱚᱫ ᱛᱮ ᱩᱱᱟᱹᱜ ᱟᱵᱚ ᱯᱟᱥᱮᱡ ᱟᱹᱠᱤᱞ ᱵᱟᱝ ᱵᱟᱹᱭᱥᱟᱹᱣ ᱟᱵᱚᱱ ᱠᱟᱱ, ᱱᱚᱣᱟ ᱦᱚᱸ ᱦᱩᱭ ᱫᱟᱲᱮᱭᱟᱜᱼᱟ? ᱚᱱᱟ ᱦᱚᱸ ᱦᱩᱭ ᱫᱟᱲᱮᱭᱟᱜᱼᱟ᱾ ᱛᱚ ᱢᱤᱫᱴᱟᱝ ᱟᱵᱚ ᱵᱚᱱ ᱢᱚᱱᱮ ᱡᱚᱝ ᱠᱟᱱᱟ ᱯᱟᱥᱮᱡ ᱯᱟᱹᱨᱥᱤ ᱫᱚ ᱟᱡ ᱞᱮᱠᱟᱜᱮ ᱞᱤᱸᱡᱤ ᱪᱟᱞᱟᱜᱼᱟ, ᱱᱚᱣᱟ ᱱᱤᱭᱮ ᱫᱚ ᱯᱟᱞᱮᱱ ᱩᱱᱟᱹᱜ ᱩᱭᱦᱟᱹᱨ ᱵᱷᱟᱵᱽᱱᱟ ᱨᱮᱱᱟᱜ ᱞᱟᱹᱠ ᱵᱟᱹᱱᱩᱜ ᱟᱱ᱾ ᱵᱟ, ᱱᱚᱝᱠᱟ ᱴᱚᱴᱷᱟ ᱯᱟᱹᱨᱥᱤ ᱜᱮ ᱡᱩᱫᱤ ᱵᱚᱱ ᱨᱚᱲ ᱤᱫᱤᱭᱟ, ᱢᱤᱫ ᱥᱚᱢᱟᱱ ᱛᱮ ᱵᱟᱝ ᱦᱚᱛᱮᱡ ᱛᱮ ᱢᱩᱞ ᱯᱟᱹᱨᱥᱤ ᱫᱚ ᱢᱤᱫ ᱫᱤᱱ ᱦᱤᱞᱳᱜ ᱞᱟᱦᱟᱱᱛᱤ ᱥᱮᱫ ᱵᱟᱝ ᱪᱟᱞᱟᱜᱼᱟ, ᱵᱮᱲᱡᱟᱜᱚᱜ ᱛᱟᱵᱚᱱᱟ, ᱨᱚᱲ ᱜᱮ ᱵᱮᱲᱡᱟᱜᱚᱜ ᱛᱟᱵᱚᱱᱟ᱾ ᱟᱫᱚ ᱚᱱᱟ ᱦᱚᱛᱮᱡ ᱛᱮ ᱱᱚᱣᱟ ᱫᱚ ᱟᱹᱰᱤ ᱜᱮ ᱞᱟᱹᱠᱛᱤ ᱢᱮᱱᱟᱜᱼᱟ, ᱢᱤᱫ ᱴᱷᱮᱱ ᱫᱩᱲᱩᱵ ᱯᱟᱱᱛᱮ ᱠᱟᱛᱮ᱾ ᱤᱧ ᱫᱚ ᱰᱷᱮᱨ ᱫᱚ ᱟᱵᱚᱨᱮᱱ ᱱᱩᱠᱩ ᱢᱟᱱᱚᱛᱟᱱ ᱵᱩᱫᱽᱫᱷᱤᱡᱤᱵᱤ ᱠᱚ ᱡᱟᱦᱟᱸᱭ ᱠᱚ ᱢᱮᱱᱟᱜ ᱠᱚ ᱛᱟᱵᱚᱱᱟ, ᱱᱚᱣᱟ ᱨᱮᱱ ᱠᱚ ᱵᱩᱡᱽ ᱮᱫᱟ, ᱯᱨᱚᱯᱷᱮᱥᱟᱨ ᱠᱚ, ᱜᱚᱱᱚ ᱥᱚᱝᱜᱚᱴᱷᱚᱱ ᱠᱚᱦᱚᱸ ᱱᱚᱣᱟ ᱨᱮ ᱞᱟᱦᱟ ᱦᱤᱡᱩᱜ ᱦᱩᱭᱩᱜ ᱛᱟᱠᱚ᱾ ᱛᱟᱦᱚᱞᱮ ᱠᱷᱟᱱ ᱢᱤᱫᱴᱮᱱ ᱢᱟᱱᱚᱠ ᱯᱟᱹᱨᱥᱤ ᱞᱮᱠᱟᱛᱮ ᱟᱵᱚ ᱥᱟᱱᱛᱟᱲᱤ ᱯᱟᱹᱨᱥᱤ ᱫᱚᱵᱚᱱ ᱢᱟᱱᱟᱣ ᱵᱟᱛᱟᱣ ᱫᱟᱲᱮᱭᱟᱜᱼᱟ᱾ ᱠᱟᱛᱷᱟ ᱠᱟᱛᱷᱟ ᱛᱮ ᱱᱚᱰᱮ ᱜᱮ ᱤᱧ ᱞᱟᱹᱭ ᱫᱟᱹᱧ, ᱢᱟᱱᱮ ᱩᱱᱤ ᱫᱚ ᱢᱟᱱᱚᱛᱟᱱ ᱦᱚᱲ ᱠᱟᱱᱟᱭ, ᱩᱱᱤ ᱱᱚᱝᱠᱟᱭ ᱨᱚᱲ ᱠᱟᱫᱟᱭ, ᱛᱟᱦᱚᱞᱮ ᱜᱟᱱᱚᱜ ᱜᱮᱭᱟ᱾ ᱟᱹᱰᱤ ᱢᱤᱫᱴᱮᱱ ᱱᱮᱛᱟᱨ ᱥᱳᱥᱟᱞ ᱢᱤᱰᱤᱭᱟ ᱠᱚᱨᱮᱧ ᱧᱮᱞᱟ, ᱡᱷᱟᱠᱟᱥ ᱠᱟᱛᱷᱟ᱾ ᱱᱚᱣᱟ ᱫᱚ ᱥᱟᱱᱛᱟᱲᱤ ᱠᱚᱨᱚᱱ ᱦᱩᱭ ᱜᱚᱫ ᱟᱠᱟᱱᱟ᱾ ᱦᱩᱭ ᱜᱚᱫ ᱟᱠᱟᱱᱟ᱾ ᱟᱫᱚ ᱢᱮᱱᱠᱷᱟᱱ ᱱᱚᱣᱟ ᱨᱮᱱᱟᱜ ᱡᱷᱟᱠᱟᱥ ᱨᱮᱱᱟᱜ ᱨᱩᱴ ᱪᱮᱫ, ᱤᱧ ᱫᱚ ᱟᱹᱰᱤᱧ ᱯᱟᱸᱡᱟ ᱟᱠᱟᱫᱟ, ᱤᱧ ᱫᱚ ᱵᱟᱹᱧ ᱧᱟᱢ ᱟᱠᱟᱫᱟ᱾ ᱛᱚᱵᱮ ᱢᱤᱫᱴᱮᱱ ᱥᱟᱱᱛᱟᱲᱤ ᱫᱚ ᱡᱚᱛᱚ ᱦᱚᱲ ᱠᱚ ᱵᱮᱵᱚᱦᱟᱨ ᱮᱫᱟ, ᱤᱧ ᱦᱚᱸᱧ ᱚᱞᱮᱫ ᱜᱮᱭᱟ᱾ ᱡᱷᱟᱠᱟᱥ, ᱟᱹᱰᱤ ᱡᱷᱟᱠᱟᱥ ᱮᱢ ᱧᱮᱞᱚᱜ ᱠᱟᱱᱟ᱾ ᱟᱫᱚ ᱱᱚᱜᱼᱚ ᱱᱚᱝᱠᱟᱱ ᱠᱤᱪᱷᱩ ᱠᱟᱛᱷᱟ ᱡᱩᱫᱤ ᱥᱟᱱᱛᱟᱲᱤ ᱦᱩᱭ ᱟᱠᱟᱱ, ᱵᱷᱟᱹᱜᱤ ᱠᱟᱛᱷᱟ, ᱚᱱᱟ ᱛᱚ ᱨᱩᱴ ᱫᱚ ᱞᱟᱹᱞᱟᱹᱭ ᱦᱩᱭᱩᱜᱼᱟ ᱠᱟᱹᱴᱤᱡ᱾ ᱱᱚᱜᱼᱚ ᱱᱚᱣᱟ ᱠᱚ ᱜᱮ ᱢᱮᱢᱮᱱ ᱛᱮᱭᱟᱜ ᱫᱚ ᱢᱮᱱᱟᱜᱼᱟ᱾ ᱟᱫᱚ ᱱᱚᱜᱼᱚ ᱱᱚᱝᱠᱟᱱ ᱡᱟᱦᱟᱸ ᱴᱮᱱᱰᱮᱱᱥᱤ ᱠᱚ ᱧᱮᱞᱚᱜ ᱠᱟᱱ ᱫᱚ, ᱱᱚᱣᱟ ᱫᱚ ᱟᱵᱚ ᱠᱚ ᱞᱟᱹᱜᱤᱫ ᱛᱮ, ᱥᱟᱱᱛᱟᱲᱤ ᱯᱟᱹᱨᱥᱤ ᱞᱟᱹᱜᱤᱫ ᱛᱮ ᱛᱤᱱᱟᱹᱜ ᱵᱤᱯᱚᱫ ᱟᱱᱟᱜ ᱠᱟᱱᱟ? ᱵᱤᱯᱚᱫ ᱫᱚ ᱜᱚᱴᱟ ᱜᱮ ᱢᱮᱱᱟᱜᱼᱟ᱾ ᱱᱚᱜᱼᱚ ᱱᱚᱣᱟ ᱠᱚᱫᱚ ᱥᱟᱢᱚᱭᱤᱠ ᱥᱚᱵᱫᱚ ᱠᱟᱱᱟ, ᱢᱟᱱᱮ ᱚᱨᱤᱡᱤᱱᱟᱞᱤᱴᱤ ᱫᱚ ᱱᱚᱰᱮ ᱫᱚ ᱵᱟᱢ ᱧᱟᱢ ᱮᱫᱟ᱾ ᱵᱷᱚᱵᱤᱥᱥᱚᱛ ᱫᱚ ᱱᱚᱣᱟ ᱠᱚ ᱨᱮᱱᱟᱜ ᱤᱭᱟᱹ ᱫᱚ ᱤᱫᱩ ᱪᱚᱝ ᱚᱱᱟ ᱢᱮᱱᱛᱮ ᱡᱮ ᱯᱟᱹᱨᱥᱤ ᱪᱟᱵᱟᱜᱼᱟ, ᱚᱱᱟ ᱫᱚ ᱵᱟᱹᱧ ᱢᱮᱱᱫᱟ᱾ ᱯᱟᱹᱨᱥᱤ ᱫᱚ ᱛᱟᱦᱮᱱ ᱜᱮᱭᱟ, ᱥᱮᱫᱟᱭ ᱠᱷᱚᱱ ᱢᱮᱱᱟᱜᱼᱟ, ᱠᱟᱹᱴᱤᱡ ᱦᱚᱭᱛᱳ ᱢᱮᱥᱟ ᱢᱤᱥᱤᱜᱼᱟ ᱦᱟᱱᱟ ᱠᱷᱚᱱ ᱱᱚᱣᱟ᱾ ᱛᱚ ᱵᱩᱡᱽ ᱫᱚ ᱡᱚᱛᱚ ᱦᱚᱲ ᱜᱮᱠᱚ ᱵᱩᱡᱟ᱾ ᱢᱮᱱᱠᱷᱟᱱ ᱠᱷᱟᱹᱞᱤ ᱵᱩᱡᱽ ᱥᱩᱢᱩᱝ ᱞᱟᱹᱜᱤᱫ ᱫᱚ ᱢᱤᱫᱴᱮᱱ ᱯᱟᱹᱨᱥᱤ ᱫᱚ ᱵᱟᱝ ᱠᱟᱱᱟ᱾ ᱟᱵᱚ ᱯᱟᱹᱨᱥᱤ ᱨᱮᱱᱟᱜ ᱡᱩᱫᱟᱹ ᱛᱮ ᱡᱟᱦᱟᱸ ᱵᱷᱮᱱᱮᱜᱟᱨ ᱢᱮᱱᱟᱜ ᱟᱠᱟᱫ, ᱡᱟᱦᱟᱸ ᱯᱟᱹᱨᱥᱤ ᱟᱛᱮ ᱟᱵᱚ ᱵᱚᱱ ᱜᱚᱨᱚᱵᱽ ᱡᱚᱝ ᱠᱟᱱ, ᱱᱚᱝᱠᱟ ᱦᱤᱴᱟᱹᱝ ᱡᱷᱟᱲᱟᱝ ᱛᱮᱢᱟ ᱟᱵᱚ ᱯᱟᱹᱨᱥᱤ ᱨᱮᱱᱟᱜ ᱜᱚᱨᱚᱵᱽ ᱦᱚᱸ ᱯᱟᱞᱮᱱ ᱵᱟᱹᱭ ᱵᱟᱹᱭ ᱛᱮ ᱠᱚᱢᱡᱳᱨ ᱤᱫᱤᱜᱼᱟ, ᱥᱮ ᱪᱮᱫ ᱞᱮᱠᱟ ᱵᱟᱥᱠᱮ ᱜᱚᱢᱠᱮ? ᱚᱱᱟ ᱫᱚ ᱟᱹᱰᱤ ᱥᱟᱹᱨᱤ ᱠᱟᱛᱷᱟ ᱠᱟᱱ ᱜᱮᱭᱟ᱾ ᱡᱮ ᱱᱚᱣᱟ ᱫᱚ ᱦᱤᱴᱟᱹᱝ ᱡᱷᱟᱲᱟᱝ, ᱱᱚᱜᱼᱚ ᱱᱚᱝᱠᱟ ᱠᱟᱛᱮ ᱦᱤᱴᱟᱹᱝ ᱡᱷᱟᱲᱟᱝ ᱠᱟᱛᱮ ᱡᱟᱦᱟᱸ ᱟᱵᱚ ᱵᱚᱱ ᱜᱚᱨᱚᱵᱮᱫ ᱛᱟᱦᱮᱸ ᱠᱟᱱ ᱡᱮ ᱟᱵᱚᱣᱟᱜ ᱯᱟᱹᱨᱥᱤ ᱠᱤᱥᱟᱹᱲᱟ, ᱟᱵᱚ ᱢᱟᱱᱮ ᱟᱹᱲᱟᱹ ᱢᱩᱨᱟᱹᱭ ᱦᱮᱱᱟᱜ ᱛᱟᱵᱚᱱᱟ, ᱠᱤᱱᱛᱩ ᱡᱩᱫᱤ ᱱᱚᱣᱟ ᱟᱵᱚ ᱵᱟᱵᱚᱱ ᱧᱮᱞ ᱥᱟᱢᱴᱟᱣᱟ, ᱟᱵᱚ ᱢᱩᱨᱟᱹᱭ ᱨᱮ ᱡᱩᱫᱤ ᱵᱟᱵᱚᱱ ᱫᱚᱦᱚᱭᱟ, ᱛᱟᱦᱚᱞᱮ ᱛᱚ ᱱᱚᱣᱟ ᱯᱟᱹᱨᱥᱤ ᱫᱚ ᱢᱤᱫ ᱫᱤᱱ ᱟᱵᱚᱣᱟᱜ ᱥᱟᱹᱨᱤ ᱜᱮ ᱢᱟᱱᱮ ᱨᱮᱸᱜᱮᱡᱚᱜ ᱛᱟᱵᱚᱱᱟ, ᱤᱧᱟᱹᱜ ᱦᱩᱫᱤᱥ ᱛᱮᱫᱚ᱾ ᱠᱟᱡᱮᱭ ᱱᱚᱣᱟ ᱠᱚ ᱡᱤᱱᱤᱥ ᱫᱚ ᱟᱵᱚ ᱥᱟᱱᱟᱢ ᱠᱚᱛᱮ ᱜᱮ ᱡᱩᱢᱤᱫ ᱠᱟᱛᱮ ᱱᱚᱣᱟ ᱫᱚ ᱟᱞᱳᱪᱚᱱᱟ ᱫᱚ ᱛᱚᱸᱜᱮ ᱛᱟᱦᱮᱱ ᱛᱟᱵᱚᱱᱟ᱾ ᱮᱵᱚᱝ ᱱᱚᱜᱼᱚᱭ ᱡᱮ ᱛᱮᱦᱮᱧ ᱵᱚᱱ ᱜᱟᱞᱢᱟᱨᱟᱜ ᱠᱟᱱᱟ, ᱫᱤᱥᱚᱢ ᱦᱚᱲ ᱠᱚ ᱟᱸᱡᱚᱢᱟ, ᱱᱚᱣᱟ ᱨᱮᱱᱟᱜ ᱢᱟᱹᱱ ᱟᱨ ᱢᱚᱨᱡᱟᱫᱟ ᱫᱚᱦᱚ ᱫᱚ ᱟᱹᱰᱤ ᱞᱟᱹᱠᱛᱤ ᱢᱮᱱᱟᱜᱼᱟ᱾ ᱚᱠᱟᱜ ᱠᱟᱱᱟ ᱟᱵᱚᱣᱟᱜ ᱯᱟᱹᱨᱥᱤ, ᱚᱠᱟᱨᱮ ᱵᱩᱜᱤᱜ ᱠᱟᱱᱟ ᱥᱮ ᱵᱟᱹᱲᱤᱡᱚᱜ ᱠᱟᱱᱟ, ᱮᱵᱚᱝ ᱱᱚᱣᱟ ᱨᱮᱱᱟᱜ ᱫᱤᱥᱟᱹ ᱦᱩᱫᱤᱥ ᱫᱤᱥᱚᱢ ᱦᱚᱲ ᱫᱚ ᱱᱤᱨᱜᱷᱟᱹᱛ ᱮᱢᱚᱜ ᱢᱟ, ᱠᱳᱱᱳ ᱟᱸᱥ ᱫᱚ ᱛᱟᱦᱮᱱ ᱠᱟᱱᱟ᱾ ᱯᱟᱹᱨᱥᱤ ᱨᱮᱱᱟᱜ ᱥᱴᱮᱱᱰᱟᱨᱰᱟᱭᱡᱮᱥᱚᱱ ᱫᱚ ᱞᱟᱹᱠᱛᱤᱭᱟᱱᱟᱜ ᱠᱟᱱ ᱜᱮᱭᱟ᱾ ᱯᱟᱹᱨᱥᱤ ᱨᱮᱱᱟᱜ ᱥᱴᱮᱱᱰᱟᱨᱰᱟᱭᱡᱮᱥᱚᱱ ᱚᱞ ᱵᱤᱞ ᱠᱚᱨᱮ, ᱥᱚᱨᱠᱟᱨᱤ ᱠᱟᱹᱢᱤ ᱠᱚᱨᱮ ᱵᱟᱝ ᱦᱩᱭ ᱞᱮᱱᱠᱷᱟᱱ ᱛᱟᱭᱚᱢ ᱫᱟᱨᱟᱢ ᱟᱵᱚᱣᱟᱜ ᱜᱚᱨᱚᱵᱟᱱᱟᱜ ᱥᱟᱱᱛᱟᱲᱤ ᱯᱟᱹᱨᱥᱤ ᱫᱚ ᱟᱹᱰᱤ ᱢᱩᱦᱤᱢ ᱴᱷᱟᱶ ᱨᱮ ᱥᱮᱴᱮᱨ ᱫᱟᱲᱮᱭᱟᱜᱼᱟ᱾ ᱚᱱᱟᱛᱮ ᱯᱟᱹᱨᱥᱤ ᱫᱩᱞᱟᱹᱲᱤᱭᱟᱹ ᱦᱤᱥᱟᱹᱵ ᱛᱮ ᱟᱵᱚ ᱥᱟᱱᱟᱢ ᱦᱚᱲ ᱠᱚᱜᱮ ᱥᱚᱱᱛᱚᱨᱚᱜ ᱞᱟᱜᱟᱣ ᱵᱚᱱᱟ᱾ ᱟᱵᱮᱱ ᱵᱟᱱᱟ ᱦᱚᱲ ᱜᱮ ᱜᱩᱱ ᱢᱟᱱᱟᱣ, ᱥᱟᱨᱦᱟᱣ ᱥᱟᱶᱛᱮ ᱡᱚᱦᱟᱨ᱾ ᱡᱚᱦᱟᱨ᱾ ᱡᱚᱦᱟᱨ᱾